ᱨᱚᱯᱚᱲ ᱫᱚ ᱟᱨᱚ ᱫᱤᱥᱚᱢ ᱦᱚᱲ ᱠᱚ ᱟᱸᱡᱚᱢᱟ᱾ ᱱᱚᱣᱟ ᱨᱚᱯᱚᱲ ᱫᱚ ᱟᱨᱚ ᱫᱤᱥᱚᱢ ᱦᱚᱲ ᱠᱚ ᱟᱸᱡᱚᱢᱟ᱾ ᱱᱚᱣᱟ ᱠᱟᱛᱷᱟ ᱨᱮᱭᱟᱜ ᱛᱮᱛᱮᱫ ᱠᱟᱛᱷᱟ ᱫᱚ ᱟᱨᱚ ᱫᱤᱥᱚᱢ ᱦᱚᱲ ᱠᱚ ᱵᱩᱡᱟ, ᱢᱮᱱᱛᱮ ᱱᱚᱣᱟ ᱫᱚ ᱱᱚᱣᱟ ᱡᱤᱱᱤᱥ ᱠᱟᱱᱟ, ᱚᱱᱟ ᱟᱨ ᱡᱩᱛ ᱠᱟᱛᱮ ᱫᱤᱥᱚᱢ ᱦᱚᱲ ᱠᱚ ᱵᱩᱡᱟ, ᱱᱚᱣᱟ ᱵᱷᱟᱹᱜᱤ ᱠᱟᱛᱷᱟ ᱠᱟᱱᱟ᱾ ᱟᱫᱚ ᱵᱷᱟᱹᱜᱤ ᱠᱟᱛᱷᱟ ᱠᱟᱱᱟ᱾ ᱟᱫᱚ ᱞᱟᱭᱤᱵᱷ ᱮᱱᱰ ᱯᱨᱮᱠᱴᱤᱠᱟᱞ ᱵᱮᱯᱟᱨ ᱪᱮᱫ ᱞᱮᱠᱟ, ᱪᱮᱫ ᱵᱤᱱ ᱪᱤᱠᱟᱹᱭᱟ? ᱦᱮᱸ, ᱰᱤᱴᱮᱞᱥ ᱞᱟᱹᱜᱤᱫ ᱫᱚ, ᱱᱚᱣᱟ ᱫᱚ ᱰᱤᱴᱮᱞᱥ ᱞᱟᱹᱜᱤᱫ ᱫᱚ ᱚᱸᱰᱮ ᱞᱮ ᱪᱟᱞᱟᱜᱼᱟ, ᱛᱟᱭᱚᱢ ᱛᱮ ᱰᱤᱴᱮᱞᱥ ᱞᱟᱹᱜᱤᱫ ᱫᱚ ᱚᱸᱰᱮ ᱞᱮ ᱪᱟᱞᱟᱜᱼᱟ, ᱠᱤᱱᱛᱩ ᱯᱨᱟᱭᱢᱟᱨᱤ ᱤᱱᱯᱷᱚᱨᱢᱮᱥᱚᱱ ᱡᱟᱦᱟᱸ, ᱯᱨᱟᱭᱢᱟᱨᱤ ᱤᱱᱯᱷᱚᱨᱢᱮᱥᱚᱱ ᱥᱤᱱᱮᱢᱟ ᱠᱚᱨᱮ ᱡᱮᱢᱚᱱ ᱴᱮᱞᱟᱨᱤᱝ ᱠᱟᱹᱴᱤᱡ ᱠᱚ ᱮᱢᱟ, ᱢᱤᱱᱤᱢᱟᱢ ᱡᱟ, ᱤᱱᱟᱹ ᱫᱚ ᱮᱢᱚᱜ ᱫᱚᱨᱠᱟᱨ ᱠᱟᱱᱟ ᱥᱮ? ᱛᱚᱵᱮ ᱚᱱᱟ ᱤᱧ ᱢᱮᱛᱟᱜ ᱵᱤᱱᱟ, ᱱᱚᱣᱟ ᱫᱚ ᱱᱮᱪᱟᱨ ᱨᱮᱱᱟᱜ ᱨᱳᱴᱮᱥᱚᱱ ᱠᱟᱱᱟ᱾ ᱱᱚᱣᱟ ᱫᱚ ᱟᱵᱚᱣᱟᱜ ᱡᱟᱱᱟᱢ ᱠᱷᱚᱱ ᱜᱩᱡᱩᱜ ᱫᱷᱟᱹᱵᱤᱡ ᱡᱟᱦᱟᱸ ᱢᱮᱱᱟᱜᱼᱟ, ᱚᱱᱟ ᱥᱟᱞᱟᱜ ᱥᱟᱹᱜᱟᱹᱭ ᱢᱮᱱᱟᱜᱼᱟ᱾ ᱱᱚᱣᱟ ᱫᱚ ᱟᱵᱚ ᱛᱚ ᱱᱚᱣᱟ ᱛᱮᱜᱮ ᱵᱚᱱ ᱜᱚᱝᱠᱮ, ᱜᱚᱝᱠᱮ, ᱢᱤᱫ ᱢᱤᱱᱤᱴ᱾ ᱞᱟᱹᱭᱫᱟᱹᱧ, ᱫᱤᱥᱚᱢ ᱦᱚᱲ ᱛᱟᱞᱟᱨᱮ ᱛᱮᱦᱮᱧ ᱱᱚᱣᱟ ᱢᱤᱫᱴᱟᱝ ᱠᱩᱠᱞᱤ, ᱚᱠᱟ ᱫᱷᱚᱨᱚᱢ ᱨᱮᱱᱟᱜ ᱠᱟᱱᱟ, ᱚᱱᱟ ᱵᱟᱢ ᱮᱢ ᱫᱟᱲᱮᱭᱟᱫᱟ, ᱟᱨ ᱠᱷᱮᱨᱣᱟᱞ ᱥᱟᱶᱛᱟ ᱨᱮᱱᱟᱜ ᱟᱞᱮᱢ ᱵᱩᱡᱷᱟᱹᱣ ᱞᱟᱹᱜᱤᱫ ᱮᱠᱟᱰᱮᱢᱤ ᱨᱮ? ᱛᱟᱨ ᱢᱟᱱᱮ ᱟᱹᱵᱤᱱ ᱜᱮ ᱵᱟᱹᱵᱤᱱ ᱵᱩᱡᱷᱟᱹᱣ ᱫᱟᱲᱮᱭᱟᱜ ᱠᱟᱱᱟ᱾ ᱟᱨ ᱫᱷᱚᱨᱚᱢ ᱦᱳᱭ ᱛᱚ, ᱤᱧ ᱞᱟᱹᱭᱫᱟ, ᱤᱧ ᱵᱟᱹᱧ ᱵᱩᱡᱷᱟᱹᱣ ᱫᱟᱲᱮᱭᱟᱜ ᱛᱟᱵᱚᱱ ᱠᱟᱱᱟ ᱜᱚᱝᱠᱮ, ᱤᱧ ᱵᱟᱹᱧ ᱵᱩᱡᱷᱟᱹᱣ ᱫᱟᱲᱮᱭᱟᱜ ᱠᱟᱱᱟ, ᱫᱟᱭᱟ ᱠᱟᱛᱮ ᱟᱢ ᱵᱩᱡᱷᱟᱹᱣ ᱟᱞᱮ ᱢᱮᱥᱮ᱾ ᱠᱞᱮᱢᱮᱜᱼᱟ, ᱟᱪᱪᱷᱟ, ᱟᱸᱡᱚᱢ ᱢᱮ᱾ ᱟᱹᱵᱤᱱ ᱫᱚ ᱫᱷᱚᱨᱚᱢ ᱟᱨ ᱫᱷᱟᱨᱢᱤᱠ ᱦᱚᱲ ᱫᱚ ᱵᱟᱹᱵᱤᱱ ᱵᱟᱲᱟᱭᱟ, ᱪᱮᱫ ᱞᱮᱠᱟ ᱦᱮᱸ ᱛᱚ, ᱵᱟᱹᱧ ᱵᱟᱰᱟᱭᱟ᱾ ᱤᱧ ᱫᱷᱟᱨᱢᱤᱠ ᱚᱠᱚᱭ ᱠᱚ ᱢᱮᱛᱟ ᱠᱚᱣᱟ, ᱫᱷᱚᱨᱚᱢ ᱚᱠᱚᱭ ᱠᱚ ᱢᱮᱛᱟ ᱠᱚᱣᱟ, ᱵᱟᱹᱧ ᱵᱟᱰᱟᱭᱟ᱾ ᱟᱢ ᱱᱚᱣᱟ ᱫᱷᱟᱨᱢᱤᱠ ᱨᱮᱱᱟᱜ, ᱦᱟᱯᱮ, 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 ᱫᱷᱟᱨᱢᱤᱠ ᱨᱮᱱᱟᱜ ᱠᱟᱱᱟ ᱥᱮ ᱫᱷᱚᱨᱚᱢ ᱨᱮᱱᱟᱜ ᱥᱮ ᱚᱠᱟ ᱫᱷᱚᱨᱚᱢ ᱨᱮᱱᱟᱜ, ᱟᱢ ᱚᱱᱟᱴᱟᱜ ᱜᱮ ᱠᱞᱤᱭᱟᱨᱤᱧ ᱢᱮᱥᱮ ᱢᱟ᱾ ᱚᱱᱟ ᱨᱮᱱᱟᱜ ᱛᱮᱞᱟ ᱜᱮᱛᱚ ᱞᱤᱧ ᱮᱢᱟ ᱵᱤᱱ ᱠᱟᱱᱟ, ᱫᱷᱚᱨᱚᱢ ᱦᱮᱸ, ᱢᱟ ᱞᱟᱹᱭ ᱢᱮ ᱢᱟ᱾ ᱦᱮᱸ? ᱟᱹᱵᱤᱱ ᱜᱮ ᱞᱟᱹᱭ ᱵᱤᱱ, ᱫᱷᱚᱨᱚᱢ ᱦᱚᱲ ᱠᱟᱱᱟ ᱵᱤᱱ ᱥᱮ ᱫᱷᱟᱨᱢᱤᱠ ᱦᱚᱲ ᱠᱟᱱᱟ ᱵᱤᱱ? ᱦᱮᱸ, ᱤᱧ ᱫᱚ ᱵᱟᱹᱧ ᱵᱟᱰᱟᱭᱟ ᱛᱚ᱾ ᱩᱱᱤ ᱫᱚ ᱚᱠᱚᱭᱴᱟᱜ ᱚᱠᱟᱴᱟᱜ ᱜᱮ ᱵᱟᱝ ᱠᱟᱱᱟᱭ, ᱵᱟᱭ ᱵᱟᱲᱟᱭᱟ᱾ ᱤᱧ ᱫᱚ ᱵᱟᱹᱧ ᱵᱟᱰᱟᱭᱟ, ᱤᱧ ᱫᱚ ᱞᱮᱞᱦᱟ ᱠᱚᱝᱠᱟ ᱜᱤᱧ, ᱥᱟᱵ ᱢᱮ, ᱤᱧ ᱫᱚ ᱞᱮᱞᱦᱟ ᱠᱚᱝᱠᱟ ᱜᱤᱧ ᱜᱚᱝᱠᱮ, ᱤᱧ ᱫᱚ ᱵᱟᱹᱧ ᱵᱟᱲᱟᱭᱟ, ᱫᱷᱟᱨᱢᱤᱠ ᱠᱟᱹᱱᱟᱹᱧ ᱚᱱᱟ ᱦᱚᱸ ᱵᱩᱡᱷᱟᱹᱣᱟᱹᱧ ᱢᱮ, ᱟᱨ ᱫᱷᱚᱨᱚᱢ ᱦᱚᱲ ᱠᱟᱹᱱᱟᱹᱧ ᱚᱱᱟ ᱦᱚᱸ ᱵᱩᱡᱷᱟᱹᱣᱟᱹᱧ ᱢᱮ, ᱟᱨ ᱱᱚᱜᱼᱚ ᱱᱟ ᱡᱟᱦᱟᱸ ᱥᱤᱢᱵᱚᱞ ᱮᱢ ᱮᱢ ᱠᱟᱫᱟ ᱱᱚᱣᱟ ᱪᱮᱫ ᱠᱟᱱᱟ ᱚᱱᱟ ᱵᱩᱡᱷᱟᱹᱣᱟᱹᱧ ᱢᱮ ᱢᱟ ᱠᱟᱛᱮ, ᱫᱟᱭᱟ ᱠᱟᱛᱮ ᱢᱟ᱾ ᱱᱚᱰᱮ ᱫᱚ ᱚᱱᱠᱟ ᱫᱚ ᱵᱟᱝ ᱜᱟᱱᱚᱜ ᱫᱚ᱾ ᱪᱮᱫ ᱞᱮᱠᱟ ᱜᱟᱱᱚᱜᱼᱟ? ᱚᱱᱟ ᱫᱚ ᱥᱚᱦᱚᱡᱟ᱾ ᱵᱷᱚᱨᱛᱤ ᱦᱩᱭᱩᱜᱼᱟ? ᱵᱷᱚᱨᱛᱤ ᱦᱩᱭᱩᱜᱼᱟ ᱠᱤ? ᱦᱮᱸ᱾ ᱯᱷᱤ ᱛᱤᱱᱟᱹᱜ? ᱯᱷᱤ ᱛᱤᱱᱟᱹᱜ? ᱪᱮᱫ? ᱯᱷᱤ ᱛᱤᱱᱟᱹᱜ ᱜᱚᱝᱠᱮ? ᱠᱳᱨᱥ ᱯᱷᱤ᱾ ᱠᱳᱨᱥ ᱯᱷᱤ ᱛᱤᱱᱟᱹᱜ? ᱡᱷᱚᱛᱚ ᱟᱹᱵᱤᱱ ᱰᱤᱴᱮᱞᱥ ᱤᱧ ᱵᱷᱮᱡᱟ ᱵᱤᱱ ᱠᱟᱱᱟ, ᱟᱹᱵᱤᱱ ᱯᱷᱮᱥᱵᱩᱠ ᱨᱮ DM ᱟᱹᱧ ᱵᱤᱱ᱾ ᱦᱮᱸ, ᱛᱤᱱᱟᱹᱜ? ᱰᱤᱴᱮᱞᱥ ᱯᱷᱚᱨᱢ ᱡᱷᱚᱛᱚ ᱟᱹᱵᱤᱱ ᱯᱷᱮᱥᱵᱩᱠ ᱨᱮ ᱤᱧᱟᱹᱜ ᱢᱮᱥᱮᱧᱡᱟᱨ ᱨᱮ DM ᱟᱹᱧ ᱵᱤᱱ, ᱡᱷᱚᱛᱚ ᱯᱷᱚᱨᱢ᱾ ᱱᱚᱜᱼᱚᱭ ᱱᱟᱢᱵᱟᱨ, ᱱᱚᱜᱼᱚ ᱱᱚᱣᱟ ᱱᱟᱢᱵᱟᱨ, ᱱᱚᱜᱼᱚ ᱱᱚᱣᱟ ᱠᱟᱱᱟ ᱦᱳᱣᱟᱴᱥᱮᱯ ᱱᱟᱢᱵᱟᱨ, ᱱᱚᱣᱟ ᱱᱟᱢᱵᱟᱨ ᱨᱮ ᱟᱢ ᱵᱷᱮᱡᱟᱭ ᱢᱮ ᱚᱱᱟ ᱠᱚ ᱨᱮᱭᱟᱜ ᱰᱤᱴᱮᱞᱥ᱾ ᱚ, ᱟᱫᱚ ᱱᱚᱜᱼᱚ ᱱᱚᱣᱟ ᱜᱮ ᱞᱟᱦᱟᱛᱮ ᱞᱟᱹᱭ ᱞᱮᱠᱷᱟᱱ ᱦᱩᱭ ᱠᱚᱜᱼᱟ ᱜᱚᱝᱠᱮ, ᱩᱱᱟᱹᱜ ᱯᱷᱟᱞᱛᱩ ᱰᱤᱵᱮᱴ ᱫᱚ ᱩᱱᱟᱹᱜ ᱜᱟᱞᱢᱟᱨᱟᱣ ᱨᱮᱭᱟᱜ ᱜᱮ ᱵᱟᱝ ᱛᱟᱦᱮᱸ ᱠᱟᱱᱟ᱾ ᱠᱤᱪᱷᱩ ᱵᱟᱝ ᱠᱟᱱᱟ᱾ ᱩᱱᱟᱹᱜ ᱜᱟᱞᱢᱟᱨᱟᱣ ᱨᱮᱭᱟᱜ ᱜᱮ ᱵᱟᱝ ᱛᱟᱦᱮᱸ ᱠᱟᱱᱟ᱾ ᱚᱱᱟ ᱱᱟᱢᱵᱟᱨ ᱠᱟᱱᱟ ᱱᱤᱥᱟᱠᱚᱨ ᱢᱩᱨᱢᱩ, ᱱᱤᱥᱟᱠᱚᱨ ᱢᱩᱨᱢᱩ, ᱱᱚᱣᱟ ᱨᱮ ᱟᱢ ᱰᱤᱴᱮᱞᱥ ᱵᱷᱮᱡᱟᱭ ᱢᱮ᱾ ᱟᱨ ᱢᱤᱫᱴᱤᱡ ᱠᱟᱛᱷᱟ ᱦᱩᱭᱩᱜ ᱠᱟᱱᱟ, ᱡᱟᱦᱟᱸ ᱨᱚᱵᱤᱱ ᱦᱮᱢᱵᱨᱚᱢ ᱜᱚᱢᱠᱮ ᱡᱟᱦᱟᱸᱭ ᱢᱮᱱᱟᱜ ᱠᱤᱱᱟ, ᱚᱸᱰᱮ ᱡᱟᱦᱟᱱᱟᱜ ᱡᱩᱫᱤ ᱥᱮᱭᱟᱨᱮᱜᱼᱟ, ᱡᱟᱦᱟᱸ ᱥᱠᱨᱤᱱᱥᱚᱴ ᱵᱤᱱ ᱢᱟᱨᱟᱣᱮᱜᱼᱟ, ᱚᱸᱰᱮ ᱡᱟᱦᱟᱸᱭ ᱢᱮᱱᱟᱜ ᱠᱚᱣᱟ, ᱡᱟᱦᱟᱸᱭ ᱥᱟᱞᱟᱜ ᱠᱩᱠᱞᱤ ᱵᱤᱱ ᱠᱷᱚᱡᱚᱜ ᱠᱟᱱᱟ, ᱩᱱᱠᱩ ᱫᱚ ᱵᱞᱚᱠ ᱠᱟᱛᱮ ᱫᱚ ᱪᱮᱫ ᱵᱤᱱ ᱯᱳᱥᱴᱮᱜᱼᱟ? ᱛᱟᱦᱚᱞᱮ ᱯᱟᱪᱮᱫ ᱵᱤᱱ ᱵᱚᱛᱚᱨᱚᱜ ᱠᱟᱱᱟ ᱯᱟᱪᱮᱫ? ᱵᱟᱝ, ᱵᱟᱝ, ᱵᱞᱚᱠ ᱨᱮᱭᱟᱜ ᱠᱟᱛᱷᱟ ᱫᱚ ᱵᱟᱝ, ᱩᱱᱤ ᱦᱚᱸ ᱵᱩᱡᱷᱟᱹᱣ ᱵᱩᱡᱽ ᱫᱚ ᱞᱟᱜᱟᱣ ᱮᱭᱟ ᱛᱚ᱾ ᱢᱤᱫᱴᱟᱝ ᱦᱚᱲ ᱥᱮᱬᱟ ᱫᱚ ᱞᱟᱜᱟᱣ ᱮᱭᱟ, ᱵᱟᱠᱚ ᱢᱮᱱ ᱠᱟᱫᱟ ᱜᱩᱡᱩᱜ ᱦᱟᱹᱵᱤᱡ ᱥᱮᱬᱟ ᱨᱮᱭᱟᱜ ᱚᱫᱷᱤᱠᱟᱨ᱾ ᱵᱟᱵᱟ, ᱮᱭ, ᱱᱤᱥᱟᱠᱚᱨ ᱵᱟᱵᱩ, ᱱᱤᱥᱟᱠᱚᱨ ᱵᱟᱵᱩ, ᱱᱤᱥᱟᱠᱚᱨ ᱵᱟᱵᱩ, ᱚᱱᱟ ᱫᱚ ᱵᱟᱝ, ᱚᱱᱟ ᱫᱚ ᱵᱟᱝ᱾ ᱱᱤᱥᱟᱠᱚᱨ ᱵᱟᱵᱩ᱾ ᱵᱞᱚᱠ ᱠᱟᱛᱮ ᱵᱤᱱ ᱯᱳᱥᱴᱮᱜᱼᱟ᱾ ᱜᱚᱝᱠᱮ, ᱜᱚᱝᱠᱮ, ᱩᱱᱤ ᱵᱞᱚᱠ ᱠᱟᱛᱮ ᱯᱳᱥᱴ ᱞᱮᱫᱟᱭ, ᱢᱮᱱᱠᱷᱟᱱ ᱟᱞᱮ ᱞᱮ ᱠᱩᱞᱤᱭᱮᱫ ᱢᱮᱭᱟ ᱛᱚ᱾ ᱛᱮᱦᱮᱧ ᱟᱢ ᱥᱳᱥᱟᱞ ᱢᱤᱰᱤᱭᱟ ᱨᱮᱢ ᱟᱲᱟᱜ ᱟᱠᱟᱫᱟ, ᱥᱳᱥᱟᱞ ᱢᱤᱰᱤᱭᱟ ᱨᱮ ᱟᱞᱮ ᱞᱮ ᱠᱩᱞᱤᱭᱮᱫ ᱢᱮᱭᱟ, ᱛᱮᱦᱮᱧ ᱯᱷᱤ ᱵᱟᱢ ᱞᱟᱹᱭ ᱫᱟᱲᱮᱭᱟᱫᱟ᱾ ᱟᱯᱮᱭᱟᱜ ᱱᱚᱣᱟ ᱪᱮᱫ, ᱚᱠᱟ ᱞᱮᱠᱟ ᱟᱨᱚ ᱪᱮᱫ ᱠᱚ ᱜᱳᱯᱚᱱ ᱦᱮᱱᱟᱜᱼᱟ ᱱᱚᱰᱮ? ᱛᱮᱦᱮᱧ ᱡᱟᱦᱟᱸ ᱮᱠᱟᱰᱮᱢᱤ ᱯᱮ ᱠᱷᱩᱞᱟᱹᱣ ᱟᱠᱟᱫ, ᱢᱤᱫ ᱨᱚᱲ ᱦᱚᱪᱚᱭ ᱢᱮ ᱜᱚᱝᱠᱮ, ᱢᱤᱫ ᱢᱤᱱᱤᱴ᱾ ᱞᱟᱹᱭᱫᱟᱹᱧ ᱡᱟᱦᱟᱸ ᱟᱯᱮ ᱮᱠᱟᱰᱮᱢᱤ ᱯᱮ ᱠᱷᱩᱞᱟᱹᱣ ᱟᱠᱟᱫ ᱛᱟᱵᱚᱱᱟ ᱩᱰᱤᱥᱥᱟ ᱥᱮ ᱚᱠᱟᱨᱮᱢ ᱞᱟᱹᱭ ᱠᱮᱫᱟ, ᱢᱮᱱᱠᱷᱟᱱ ᱚᱱᱟ ᱯᱷᱤ ᱵᱟᱢ, ᱦᱮᱸ, ᱯᱷᱤ ᱵᱟᱢ ᱞᱟᱹᱭ ᱞᱮᱫ ᱛᱟᱵᱚᱱᱟ᱾ ᱟᱪᱪᱷᱟ, ᱚᱠᱟ ᱞᱮᱠᱟ ᱵᱳᱨᱥᱮᱥ ᱚᱱᱟ ᱵᱟᱢ ᱞᱟᱹᱭ, ᱛᱟᱨ ᱢᱟᱱᱮ ᱟᱹᱰᱤ ᱠᱤᱪᱷᱩ ᱜᱳᱯᱚᱱ ᱠᱟᱛᱮ ᱠᱚ ᱵᱷᱚᱨᱛᱤ ᱦᱩᱭᱩᱜᱼᱟ ᱥᱮ ᱪᱮᱫ ᱞᱮᱠᱟ ᱱᱚᱰᱮ ᱫᱚ? ᱪᱮᱫᱟᱜ ᱜᱳᱯᱚᱱ ᱠᱟᱛᱮ? ᱛᱟᱦᱞᱮ ᱞᱟᱹᱭ ᱛᱟᱵᱚᱱ ᱢᱮ, ᱯᱷᱤ ᱞᱟᱹᱭ ᱛᱟᱵᱚᱱ ᱢᱮ, ᱯᱷᱤ ᱞᱟᱹᱭ ᱛᱟᱵᱚᱱ ᱢᱮ, ᱮᱰᱨᱮᱥ ᱞᱟᱹᱭ ᱛᱟᱵᱚᱱ ᱢᱮ, ᱟᱞᱮ ᱞᱮ ᱪᱟᱞᱟᱜ ᱠᱟᱱᱟ, ᱵᱷᱚᱨᱛᱤ ᱜᱮᱞᱮ ᱪᱟᱞᱟᱜ ᱠᱟᱱᱟ, ᱢᱟ ᱞᱟᱹᱭ ᱛᱟᱵᱚᱱ ᱢᱮ᱾ ᱦᱮᱸ, ᱮᱠᱫᱚᱢ᱾ ᱟᱨ 3 ᱫᱤᱱ ᱚᱱᱟ ᱥᱮᱬᱟ ᱞᱟᱜᱟᱜᱼᱟ, ᱰᱤᱭᱩᱨᱮᱥᱚᱱ ᱛᱤᱱᱟᱹᱜ, ᱠᱳᱨᱥ ᱰᱤᱭᱩᱨᱮᱥᱚᱱ? ᱴᱷᱤᱠ᱾ ᱦᱮᱸ, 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 ᱚᱵᱚᱥᱥᱳᱭ ᱪᱟᱞᱟᱜ ᱦᱩᱭᱩᱜᱼᱟ᱾ ᱥᱮᱬᱟ ᱛᱚ ᱟᱹᱵᱤᱱ ᱦᱤᱡᱩᱜ ᱵᱤᱱ, ᱚᱯᱷᱤᱥ ᱢᱮᱱᱟᱜᱼᱟ, ᱤᱭᱟᱹ ᱨᱮ ᱢᱮᱱᱟᱜᱼᱟ, ᱵᱟᱵᱩᱡᱷᱚᱲᱟ ᱨᱮ ᱢᱮᱱᱟᱜᱼᱟ᱾ ᱚᱠᱟᱨᱮ? ᱵᱤᱥᱚᱭ ᱠᱷᱚᱱ ᱞᱟᱦᱟ ᱵᱤᱱ, ᱚᱸᱰᱮ ᱚᱯᱷᱤᱥ ᱢᱮᱱᱟᱜᱼᱟ, ᱵᱟᱵᱩᱡᱷᱚᱲᱟ᱾ ᱩᱲᱤᱥᱥᱟ ᱨᱮᱱᱟᱜ ᱚᱠᱟ ᱡᱟᱭᱜᱟ? ᱵᱟᱵᱩᱡᱷᱚᱲᱟ, ᱵᱟᱵᱩᱡᱷᱚᱲᱟ᱾ ᱚᱱᱟ ᱵᱟᱵᱚᱱ ᱜᱷᱟᱴᱤ ᱯᱟᱲᱟᱜ ᱠᱟᱱᱟ᱾ ᱟᱪᱪᱷᱟ, ᱵᱟᱵᱚᱱ ᱜᱷᱟᱴᱤ, ᱚᱱᱟ ᱵᱟᱝᱨᱤᱯᱩᱥᱤ ᱵᱟᱵᱚᱱ ᱜᱷᱟᱴᱤ᱾ ᱦᱮᱸ, ᱚᱸᱰᱮ ᱡᱟᱦᱟᱸᱭ ᱜᱮ ᱦᱳᱣᱟᱴᱥᱮᱯ ᱛᱮ ᱵᱷᱮᱡᱟᱭ ᱵᱤᱱ, ᱟᱹᱞᱤᱧ ᱡᱚᱛᱚᱱᱟᱜ ᱰᱤᱴᱮᱞᱥ ᱞᱤᱧ ᱵᱷᱮᱡᱟ ᱟᱵᱤᱱᱟ, ᱚᱱᱟ ᱚᱯᱷᱤᱥ ᱨᱮᱱᱟᱜ ᱱᱟᱢᱵᱟᱨ ᱢᱮᱱᱟᱜᱼᱟ, ᱡᱚᱛᱚ ᱵᱤᱱ ᱧᱟᱢᱟ᱾ ᱵᱟ, ᱟᱫᱚ ᱯᱷᱤᱴᱟᱜ ᱛᱟᱦᱚᱞᱮ ᱚᱱᱠᱟ ᱢᱚᱛᱚ ᱥᱟᱵ ᱠᱟᱛᱮ ᱤᱫᱤ ᱦᱩᱭᱩᱜᱼᱟ ᱛᱚ, ᱯᱷᱳᱴᱳ ᱢᱚᱴᱳ ᱞᱟᱜᱟᱜᱼᱟ, 2-3 ᱠᱚᱯᱤ ᱜᱟᱱ ᱥᱮ ᱪᱮᱫ ᱞᱮᱠᱟ? ᱟᱫᱚ ᱟᱹᱵᱤᱱ ᱫᱚ ᱚᱠᱟ ᱠᱳᱨᱥ ᱵᱤᱱ ᱠᱚᱨᱟᱣᱟ, ᱚᱱᱟ ᱦᱚᱸᱛᱚ ᱢᱮᱱᱟᱜᱼᱟ᱾ ᱵᱟᱝ, ᱱᱚᱣᱟ ᱠᱷᱮᱨᱣᱟᱞ ᱥᱟᱶᱛᱟ ᱨᱮᱱᱟᱜ ᱵᱟᱰᱟᱭ ᱥᱟᱱᱟ ᱦᱩᱭᱩᱜ ᱠᱟᱱᱟ, ᱠᱷᱮᱨᱣᱟᱞ ᱥᱟᱶᱛᱟ, ᱱᱚᱜᱼᱚ ᱱᱟ ᱪᱮᱫ ᱥᱤᱢᱵᱚᱞ ᱠᱟᱱᱟ, ᱚᱠᱟ ᱫᱷᱚᱨᱚᱢ ᱨᱮᱱᱟᱜ ᱠᱟᱱᱟ, ᱟᱨ ᱱᱚᱣᱟ ᱠᱷᱮᱨᱣᱟᱞ ᱥᱟᱶᱛᱟ ᱨᱮᱱᱟᱜ ᱯᱮ ᱞᱟᱹᱭᱮᱫ ᱛᱟᱵᱚᱱ ᱫᱚ, ᱚᱱᱟ ᱜᱮᱯᱮ ᱥᱮᱬᱟ ᱦᱚᱪᱚᱭᱮᱫ ᱠᱚᱣᱟ᱾ ᱟᱫᱚ ᱱᱚᱣᱟ ᱫᱚ ᱛᱤᱥ ᱤᱭᱟᱹ ᱠᱟᱱᱟ, ᱢᱟᱱᱮ ᱡᱚᱠᱷᱚᱱ ᱡᱷᱚᱛᱚ ᱛᱟᱦᱮᱱᱟ ᱚᱱᱟ ᱵᱟᱝ, ᱛᱤᱥ ᱯᱮ ᱵᱮᱱᱟᱣ, ᱜᱚᱝᱠᱮ, ᱛᱤᱥ ᱠᱚ ᱱᱚᱣᱟ ᱫᱚ ᱦᱟᱱᱮ ᱡᱚᱠᱷᱚᱱ ᱯᱤᱞᱪᱩ ᱦᱟᱲᱟᱢ ᱯᱤᱞᱪᱩ ᱵᱩᱲᱦᱤ ᱠᱤᱱ ᱛᱮᱭᱟᱨ ᱦᱚᱴᱚ ᱞᱮᱫᱟ, ᱥᱮ ᱟᱯᱮ ᱯᱮ ᱛᱮᱭᱟᱨ ᱠᱮᱫᱟ ᱱᱚᱣᱟ ᱫᱚ? ᱚᱠᱟ? ᱱᱚᱣᱟ ᱡᱟᱦᱟᱸ ᱟᱯᱮ ᱚᱱᱟ ᱮᱠᱟᱰᱮᱢᱤᱴᱟᱜ᱾ ᱚ, ᱢᱟᱱᱮ ᱦᱩᱭᱩᱜ ᱠᱟᱱᱟ, ᱡᱟᱦᱟᱸ ᱱᱚᱣᱟ ᱟᱵᱚᱣᱟᱜ ᱳᱭᱮᱥᱴ ᱵᱮᱝᱜᱚᱞ ᱵᱳᱨᱰ ᱠᱚᱨᱮ ᱱᱟᱜ ᱤᱭᱟᱹ ᱵᱮᱱᱟᱣ ᱟᱠᱟᱫ, ᱯᱤᱞᱪᱩ ᱯᱤᱞᱪᱩ ᱵᱩᱲᱦᱤ ᱠᱚ ᱵᱮᱱᱟᱣ ᱟᱠᱟᱫ ᱥᱮ? ᱵᱟᱝ, ᱵᱟᱝ, ᱞᱟᱹᱭᱫᱟᱹᱧ ᱱᱚᱣᱟ ᱫᱚ ᱩᱱ ᱠᱷᱚᱱ ᱜᱮ ᱢᱮᱱᱟᱜᱼᱟ, ᱱᱚᱣᱟ ᱮᱠᱟᱰᱮᱢᱤ ᱫᱚ᱾ ᱚᱱᱟ ᱵᱩᱡᱷᱟᱹᱣ ᱫᱟᱲᱮᱭᱟᱜ ᱠᱟᱱᱟ ᱵᱤᱱ, ᱟᱹᱵᱤᱱ ᱥᱮᱴᱮᱨ ᱨᱮᱱᱟᱜ ᱮᱠᱪᱩᱭᱮᱞᱤ ᱤᱪᱪᱷᱟᱹ ᱵᱟᱹᱱᱩᱜ ᱛᱟᱹᱵᱤᱱᱟ᱾ ᱦᱟᱯᱮ, ᱟᱫᱚ ᱤᱧ ᱞᱟᱹᱭ ᱞᱮᱜᱤᱧ, ᱦᱟᱯᱮ, ᱦᱟᱯᱮ, ᱜᱚᱢᱠᱮ, ᱟᱫᱚ ᱤᱧ ᱠᱟᱹᱴᱤᱡ ᱤᱧ ᱞᱟᱹᱭ ᱞᱮᱜᱮ, ᱦᱟᱯᱮ᱾ ᱟᱵᱚᱣᱟᱜ ᱮᱠᱟᱰᱮᱢᱤ ᱥᱟᱱᱛᱟᱲ ᱥᱟᱶᱛᱟ ᱨᱮᱱᱟᱜ ᱥᱮ ᱠᱷᱮᱨᱣᱟᱞ ᱥᱟᱶᱛᱟ ᱨᱮᱱᱟᱜ ᱮᱠᱟᱰᱮᱢᱤ ᱚᱠᱟ ᱠᱟᱱᱟ ᱵᱟᱲᱟᱭᱟ? ᱚᱠᱟ? ᱦᱳᱭ, ᱚᱠᱟ ᱠᱟᱱᱟ ᱜᱚᱢᱠᱮ, ᱵᱟᱲᱟᱭᱟᱢ? ᱚᱠᱟ ᱨᱮᱱᱟᱜ ᱮᱠᱟᱰᱮᱢᱤ ᱯᱟᱸᱡᱟ ᱠᱮᱜᱼᱟ? ᱵᱟᱵᱟ, ᱥᱟᱱᱛᱟᱲ ᱥᱟᱶᱛᱟ ᱨᱮᱱᱟᱜ ᱮᱠᱟᱰᱮᱢᱤ, ᱢᱟᱱᱮ ᱠᱷᱮᱨᱣᱟᱞ ᱥᱟᱶᱛᱟ ᱨᱮᱱᱟᱜ ᱮᱠᱟᱰᱮᱢᱤ ᱚᱠᱟᱴᱟᱜ ᱠᱟᱱᱟ ᱵᱟᱲᱟᱭᱟᱢ? ᱵᱟᱲᱟᱭ ᱞᱮᱠᱷᱟᱱ ᱫᱚ ᱵᱟᱹᱧ ᱯᱷᱳᱱ ᱠᱮᱫᱚ᱾ ᱦᱳᱭ, ᱵᱟᱝ, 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 ᱟᱢᱮᱢ ᱵᱟᱰᱟᱭᱟ ᱠᱤ? ᱵᱟᱲᱟᱭ ᱞᱮᱠᱷᱟᱱ ᱫᱚ ᱥᱮᱪᱮᱫ ᱠᱚᱣᱟ ᱛᱚ᱾ ᱤᱧᱤᱧ ᱞᱟᱹᱭᱟᱢ ᱠᱟᱱᱟ, ᱦᱟᱯᱮ, ᱟᱞᱮ ᱫᱚ ᱵᱟᱞᱮ ᱞᱟᱹᱭᱟ, ᱚᱱᱠᱟ ᱫᱚ ᱵᱟᱹᱧ ᱞᱟᱹᱭᱟ, ᱤᱧᱤᱧ ᱞᱟᱹᱭᱟᱢ ᱠᱟᱱᱟ ᱯᱷᱨᱤ ᱛᱮ᱾ ᱤᱧᱤᱧ ᱞᱟᱹᱭᱟᱢ ᱠᱟᱱᱟ ᱯᱷᱨᱤ ᱛᱮ᱾ ᱠᱷᱮᱨᱣᱟᱞ ᱥᱟᱶᱛᱟ ᱨᱮᱱᱟᱜ ᱪᱟᱣᱨᱤᱭᱟ ᱢᱮᱞᱟ ᱢᱮᱱᱛᱮᱢ ᱵᱟᱲᱟᱭᱟ? ᱢᱟᱹᱡᱷᱤ ᱛᱷᱟᱱᱮᱢ ᱵᱟᱲᱟᱭᱟ? ᱢᱟᱹᱡᱷᱤ ᱫᱩᱲᱩᱵ ᱮᱢ ᱵᱟᱲᱟᱭᱟ? ᱦᱳᱭ, ᱦᱳᱭ, ᱦᱳᱭ᱾ ᱪᱟᱣᱨᱤᱭᱟ ᱢᱮᱞᱟᱢ ᱵᱟᱲᱟᱭᱟ ᱜᱚᱢᱠᱮ? ᱟᱯᱮᱭᱟᱜ ᱚᱸᱰᱮ ᱜᱤᱧ ᱥᱮᱱᱚᱜ ᱠᱟᱱᱟ, ᱪᱟᱣᱨᱤᱭᱟ ᱢᱮᱞᱟ, ᱥᱮᱨᱢᱟ ᱯᱩᱨᱤ ᱨᱮ᱾ ᱵᱟᱝ, ᱵᱟᱝ, ᱪᱟᱣᱨᱤᱭᱟ ᱢᱮᱞᱟᱢ ᱵᱟᱲᱟᱭᱟ? ᱟᱯᱮ ᱟᱛᱳ ᱨᱮ ᱪᱟᱣᱨᱤᱭᱟ ᱢᱮᱞᱟ ᱦᱮᱱᱟᱜᱼᱟ, ᱵᱟᱲᱟᱭᱟ? ᱡᱚᱛᱚ ᱜᱮᱞᱮ ᱵᱟᱲᱟᱭᱟ᱾ ᱛᱟᱦᱞᱮ ᱟᱨᱚ ᱮᱠᱟᱰᱮᱢᱤ ᱫᱚᱨᱠᱟᱨᱚᱜ ᱠᱟᱱ, ᱛᱟᱦᱞᱮ ᱟᱨᱚ ᱮᱠᱟᱰᱮᱢᱤ ᱫᱚᱨᱠᱟᱨᱚᱜ ᱠᱟᱱ ᱫᱚ ᱜᱚᱢᱠᱮ, ᱠᱳᱨᱥ ᱯᱷᱤ ᱞᱟᱜᱟᱜ ᱠᱟᱱ ᱫᱚ᱾ ᱟᱞᱮ ᱫᱚ ᱠᱷᱮᱨᱣᱟᱞ ᱥᱟᱶᱛᱟ ᱨᱮᱱᱟᱜ ᱪᱟᱣᱨᱤᱭᱟ ᱢᱮᱞᱟ ᱨᱮᱞᱮ ᱫᱩᱲᱩᱵᱼᱟ, ᱡᱟᱦᱟᱸ ᱫᱚ ᱢᱤᱫ ᱚᱠᱛᱚ ᱫᱚ ᱫᱮᱵ ᱫᱮᱵᱟᱞᱳᱠ ᱠᱚ ᱫᱩᱲᱩᱵ ᱠᱟᱱ ᱠᱷᱟᱱ ᱫᱚ, ᱡᱩᱫᱤ ᱵᱤᱱ ᱩᱱᱟᱹᱜ ᱵᱤᱱ ᱵᱟᱲᱟᱭ ᱠᱮ ᱠᱷᱟᱱ ᱫᱚ, ᱛᱟᱦᱞᱮ ᱫᱷᱚᱨᱚᱢ ᱦᱚᱲ ᱫᱷᱟᱨᱢᱤᱠ ᱦᱚᱲ ᱵᱟᱹᱵᱤᱱ ᱴᱷᱤᱠᱟᱹ ᱠᱮᱫᱚ᱾ ᱚᱱᱟᱜᱮ ᱠᱩᱞᱤᱭᱮᱫ ᱢᱮᱭᱟᱞᱮ, ᱫᱚᱢᱮᱢ ᱞᱟᱹᱭ ᱠᱮᱫᱟ ᱛᱚᱧ ᱵᱟᱰᱟᱭᱟ, ᱟᱫᱚ ᱟᱢ ᱞᱮᱠᱟ ᱫᱚ ᱵᱟᱞᱮ ᱞᱟᱹᱭᱫᱟ ᱡᱮ, ᱟᱢ ᱞᱮᱠᱟ ᱫᱚ ᱵᱟᱞᱮ ᱞᱟᱹᱭᱫᱟ, ᱟᱢ ᱞᱮᱠᱟ ᱫᱚ ᱵᱟᱞᱮ ᱞᱟᱹᱭᱫᱟ ᱡᱮ ᱵᱟᱹᱧ ᱯᱷᱳᱱ ᱛᱮ ᱨᱚᱲ ᱵᱟᱝ ᱜᱟᱱᱚᱜᱼᱟ᱾ ᱵᱤᱥᱥᱚᱵᱤᱫᱽᱫᱟᱞᱚᱭ ᱮᱠᱟᱰᱮᱢᱤ ᱥᱟᱱᱛᱟᱲ ᱠᱷᱮᱨᱣᱟᱞ ᱨᱮᱭᱟᱜ ᱠᱟᱱᱟ ᱱᱚᱣᱟ ᱫᱚ, ᱚᱱᱟ ᱠᱚᱫᱚ ᱟᱞᱮ ᱫᱚ ᱵᱟᱞᱮ ᱞᱟᱹᱭᱫᱟ᱾ ᱟᱞᱮ ᱡᱟᱦᱟᱸ ᱛᱤᱱᱟᱹᱜ ᱞᱮ ᱵᱟᱲᱟᱭᱟ, ᱠᱷᱮᱨᱣᱟᱞ ᱥᱟᱶᱛᱟ ᱨᱮᱭᱟᱜ ᱦᱩᱭᱩᱜ ᱟᱨ ᱥᱟᱱᱛᱟᱲ ᱥᱟᱶᱛᱟ ᱨᱮᱭᱟᱜ ᱦᱩᱭᱩᱜ, ᱱᱚᱣᱟ ᱨᱮᱭᱟᱜ ᱮᱠᱟᱰᱮᱢᱤ ᱫᱚ ᱦᱩᱭᱩᱜ ᱠᱟᱱᱟ ᱪᱟᱹᱣᱨᱟᱹᱦᱟ ᱢᱮᱞᱟ, ᱥᱮ ᱱᱚᱣᱟ ᱞᱚᱼᱵᱤᱨ, ᱵᱤᱪᱟᱹᱨ ᱵᱟᱹᱭᱥᱤ, ᱱᱚᱣᱟ ᱠᱚᱨᱮᱱᱟᱜ ᱪᱚᱨᱪᱟᱜᱼᱟ᱾ ᱟᱨ ᱱᱚᱜᱼᱚ ᱱᱚᱝᱠᱟᱱᱟᱜ ᱡᱟᱦᱟᱸ ᱠᱚ ᱥᱮᱬᱟ ᱨᱮᱭᱟᱜ, ᱚᱱᱟ ᱫᱚ ᱵᱤᱱᱛᱤ ᱵᱟᱠᱷᱮᱬ ᱨᱮ ᱧᱟᱢᱚᱜᱼᱟ, ᱡᱟᱦᱟᱸ ᱫᱚ ᱡᱚᱢᱥᱤᱢ ᱵᱤᱱᱛᱤ ᱢᱮᱱᱟᱜᱼᱟ, ᱦᱮᱸ, ᱠᱟᱨᱟᱢ ᱵᱤᱱᱛᱤ ᱢᱮᱱᱟᱜᱼᱟ, ᱚᱱᱟ ᱠᱚ ᱵᱤᱱᱛᱤ ᱵᱟᱠᱷᱮᱬ ᱨᱮ ᱥᱤᱨᱡᱚᱱ ᱠᱷᱚᱱᱟᱜ ᱢᱩᱪᱟᱹᱫ, ᱢᱟᱱᱮ ᱡᱟᱱᱟᱢ ᱠᱷᱚᱱᱟᱜ ᱢᱩᱪᱟᱹᱫ ᱦᱟᱹᱵᱤᱡ ᱵᱤᱱᱛᱤ ᱵᱟᱠᱷᱮᱬ ᱱᱚᱣᱟ ᱠᱚ ᱧᱟᱢᱚᱜᱼᱟ᱾ ᱠᱤᱱᱛᱩ ᱟᱢ ᱡᱟᱦᱟᱸᱢ ᱞᱟᱹᱭ ᱦᱚᱪᱚᱭᱮᱫᱟ ᱢᱮᱱᱛᱮ ᱱᱚᱰᱮ ᱮᱠᱟᱰᱮᱢᱤ ᱢᱮᱱᱟᱜᱼᱟ, ᱚᱸᱰᱮ ᱯᱷᱤ ᱨᱮ ᱵᱷᱚᱨᱛᱤ ᱞᱟᱜᱟᱜᱼᱟ, ᱚᱸᱰᱮ ᱠᱳᱨᱥ ᱯᱩᱨᱟᱹᱣ ᱞᱟᱜᱟᱜᱼᱟ, ᱱᱚᱣᱟ ᱫᱚ ᱵᱤᱮ, ᱮᱢᱮ ᱱᱚᱝᱠᱟ ᱠᱚᱨᱟᱣ ᱞᱟᱜᱟᱜᱼᱟ, ᱱᱚᱝᱠᱟ ᱫᱚ ᱟᱞᱮ ᱫᱚ ᱱᱤᱛᱚᱜ ᱦᱟᱹᱵᱤᱡ ᱛᱮ ᱵᱟᱝᱞᱮ ᱟᱸᱡᱚᱢ ᱠᱟᱫᱟ ᱩᱱᱟᱹᱜ ᱫᱤᱱ ᱠᱷᱚᱱᱟᱜ ᱚᱠᱚᱭ ᱤᱭᱟᱹ ᱴᱷᱮᱱ ᱦᱚᱸ᱾ ᱛᱚ ᱛᱮᱦᱮᱧ ᱟᱢ ᱴᱷᱮᱱ ᱜᱮ ᱯᱨᱚᱛᱷᱚᱢ ᱟᱸᱡᱚᱢ ᱦᱩᱭᱱᱟ᱾ ᱟᱫᱚ ᱚᱱᱟᱜᱮ, ᱚᱱᱟ ᱦᱚᱛᱮᱡ ᱛᱮᱜᱮ ᱵᱷᱟᱹᱜᱤ ᱠᱚᱛᱮ ᱟᱨᱚ ᱞᱮ ᱠᱩᱞᱤᱜ ᱠᱟᱱᱟ ᱢᱮᱱᱛᱮ, ᱡᱩᱫᱤ ᱚᱱᱠᱟᱱᱟᱜ ᱢᱮᱱᱟᱜ ᱛᱟᱵᱚᱱᱟ, ᱛᱟᱦᱚᱞᱮ ᱚᱸᱰᱮ ᱛᱤᱱᱟᱹᱜ ᱜᱟᱱ ᱯᱷᱤ ᱠᱟᱱᱟ ᱵᱟᱝ ᱠᱟᱱᱟ, ᱚᱱᱟ ᱠᱚ ᱱᱟᱯᱟᱭ ᱛᱮ ᱵᱩᱡᱷᱟᱹᱣ ᱟᱞᱮ ᱢᱮ, ᱟᱞᱮ ᱵᱷᱚᱨᱛᱤᱜᱼᱟ᱾ ᱚᱱᱟ ᱫᱚ ᱱᱟᱯᱟᱭ ᱠᱟᱛᱷᱟ ᱠᱟᱱᱟ, ᱚᱱᱟ ᱛᱮᱫᱚ ᱮᱴᱟᱜ ᱫᱚ ᱟᱞᱚᱢ ᱢᱚᱱᱮᱭᱟ᱾ ᱤᱧ ᱫᱚ ᱯᱨᱚᱯᱟᱨ ᱣᱮ ᱛᱮ ᱡᱟᱦᱟᱸᱧ ᱢᱮᱱᱮᱜᱼᱟ, ᱤᱧ ᱫᱚ ᱯᱨᱚᱯᱟᱨ ᱣᱮ ᱛᱮ ᱪᱮᱫᱚᱜ ᱜᱤᱧ ᱢᱮᱱᱮᱜᱼᱟ᱾ ᱱᱚᱰᱮ ᱫᱚ ᱢᱟᱱᱮ ᱱᱚᱝᱠᱟ ᱠᱟᱛᱷᱟ ᱫᱚ ᱱᱚᱰᱮ ᱫᱚ ᱵᱟᱹᱱᱩᱜᱼᱟ ᱡᱮ ᱤᱧᱤᱧ ᱵᱟᱲᱟᱭᱟ ᱟᱨ ᱚᱠᱚᱭ ᱦᱚᱸ ᱵᱟᱠᱚ, ᱚᱱᱟ ᱠᱟᱛᱷᱟ ᱫᱚ ᱵᱟᱹᱱᱩᱜᱼᱟ᱾ ᱱᱚᱰᱮ ᱫᱚ ᱡᱟᱦᱟᱸ ᱥᱤᱥᱴᱮᱢ ᱛᱮ ᱪᱮᱫᱚᱜᱼᱟ, ᱡᱷᱚᱛᱚ ᱞᱟᱭᱤᱵᱷ ᱮᱱᱰ ᱯᱨᱮᱠᱴᱤᱠᱮᱞ ᱮᱢ ᱪᱮᱫᱚᱜᱼᱟ᱾ ᱚᱸᱰᱮ ᱫᱚ ᱟᱢ ᱠᱩᱠᱞᱤ ᱦᱚᱸᱢ ᱫᱚᱦᱚ ᱫᱟᱲᱮᱭᱟᱜᱼᱟ ᱡᱮ ᱱᱚᱣᱟ ᱫᱚ ᱪᱮᱫᱟᱜ ᱱᱚᱝᱠᱟᱭᱮᱱᱟ, ᱪᱮᱫ ᱪᱤᱠᱟᱹᱛᱮ ᱱᱚᱝᱠᱟᱭᱮᱱᱟ, ᱚᱱᱟ ᱡᱷᱚᱛᱚ ᱠᱩᱠᱞᱤ ᱫᱚᱦᱚ ᱫᱟᱲᱮᱭᱟᱜᱼᱟ᱾ ᱦᱮᱸ ᱜᱚᱝᱠᱮ, ᱚᱱᱟ ᱦᱚᱸᱛᱚ ᱚᱱᱟ ᱠᱟᱱ ᱜᱮᱭᱟ᱾ ᱟᱵᱚᱣᱟᱜ ᱡᱟᱦᱟᱸ ᱱᱚᱣᱟ ᱵᱤᱱᱛᱤ ᱠᱚ, ᱡᱟᱦᱟᱸ ᱠᱚ ᱠᱟᱨᱟᱢ ᱵᱤᱱᱛᱤ ᱢᱮᱱᱟᱜ ᱛᱟᱵᱚᱱᱟ, ᱚᱱᱟ ᱠᱟᱨᱟᱢ ᱟᱠᱷᱲᱟ ᱨᱮ ᱡᱟᱦᱟᱸ ᱠᱚ ᱵᱟᱠᱷᱮᱲ ᱨᱮ ᱵᱟᱠᱚ ᱵᱩᱡᱽ ᱫᱟᱲᱮᱭᱟᱜᱼᱟ, ᱚᱸᱰᱮ ᱫᱚ ᱢᱤᱫᱴᱟᱝ ᱢᱤᱫᱴᱟᱝ ᱠᱩᱠᱞᱤ ᱟᱹᱛᱷᱟᱹᱲᱤᱭᱟᱹ ᱦᱚᱲ ᱦᱚᱸ ᱚᱸᱰᱮ ᱯᱚᱭᱥᱟ ᱮᱢ ᱠᱟᱛᱮ ᱵᱷᱚᱨᱛᱤ ᱠᱟᱛᱮ ᱫᱚ ᱵᱟᱝ, ᱚᱸᱰᱮ ᱫᱚ ᱟᱸᱡᱚᱢᱮ ᱪᱟᱞᱟᱜᱼᱟ ᱥᱨᱳᱛᱟ ᱞᱮᱠᱟᱛᱮ᱾ ᱚᱸᱰᱮ ᱜᱮ ᱟᱭᱟᱜ ᱡᱟᱦᱟᱸ ᱵᱟᱭ ᱵᱩᱡᱽ ᱫᱟᱲᱮᱭᱟᱜᱼᱟ, ᱥᱚᱨᱟᱥᱚᱨᱤ ᱚᱸᱰᱮ ᱩᱱᱤ ᱴᱷᱮᱱᱮ ᱠᱩᱞᱤᱭᱮᱭᱟ ᱢᱮᱱᱛᱮ, "ᱜᱩᱨᱩ ᱵᱟᱵᱟ, ᱱᱚᱣᱟ ᱫᱚ ᱪᱮᱫ ᱠᱟᱱᱟ? ᱱᱚᱣᱟ ᱫᱚ ᱪᱮᱫ ᱮᱢ ᱢᱮᱱᱮᱫ ᱛᱟᱵᱚᱱᱟ?" ᱚᱱᱮ ᱚᱱᱠᱟ᱾ ᱟᱫᱚ ᱛᱟᱦᱚᱞᱮ ᱚᱸᱰᱮ ᱫᱚ ᱠᱩᱞᱤ ᱠᱟᱛᱮ ᱵᱤᱱ ᱵᱟᱲᱟᱭ ᱧᱟᱢ ᱠᱟᱜᱼᱟ ᱱᱚᱣᱟ ᱠᱚᱫᱚ? ᱦᱮᱸ? ᱚᱸᱰᱮ ᱵᱤᱱ ᱠᱩᱞᱤ ᱠᱟᱛᱮ ᱱᱚᱣᱟ ᱠᱚᱵᱤᱱ ᱵᱟᱲᱟᱭ ᱧᱟᱢ ᱠᱟᱜᱼᱟ ᱠᱤ? ᱵᱟᱝ, ᱟᱫᱚ ᱦᱳᱭ, ᱚᱱᱟ ᱥᱤᱢᱵᱮᱞ ᱜᱮᱛᱚ ᱵᱟᱝᱞᱮ ᱵᱩᱡᱷᱟᱹᱣ ᱫᱟᱲᱮᱭᱟᱜ ᱠᱟᱱᱟ᱾ ᱚᱱᱟ ᱨᱮᱜᱮ ᱛᱚ ᱟᱞᱮ ᱫᱚᱞᱮ ᱤᱭᱟᱹᱭᱟ᱾ ᱪᱮᱫ ᱦᱩᱭᱩᱜ ᱛᱟᱵᱤᱱᱟ? ᱟᱨ ᱡᱩᱫᱤ ᱥᱟᱹᱨᱤᱜᱮ ᱚᱱᱟ ᱛᱮᱞᱟ ᱵᱤᱱ ᱧᱟᱢ ᱵᱟᱝ, ᱟᱫᱚ ᱵᱮᱱ ᱫᱚ ᱟᱞᱚᱢ ᱢᱤᱛᱟᱹᱧᱟ, ᱵᱮᱱ ᱫᱚ ᱟᱞᱚᱢ ᱢᱤᱛᱟᱹᱧᱟ᱾ ᱟᱵᱚ ᱫᱚ ᱥᱟᱱᱛᱟᱲ ᱯᱤᱞᱪᱩ ᱦᱟᱲᱟᱢ ᱨᱮᱱ ᱵᱚᱝᱥᱚ ᱠᱟᱱᱟ ᱵᱚᱱ᱾ ᱯᱤᱞᱪᱩ ᱦᱟᱲᱟᱢ ᱨᱮᱱ ᱵᱚᱝᱥᱚ ᱢᱟᱱᱮ ᱟᱵᱚ ᱫᱚ ᱢᱤᱫ ᱵᱚᱭᱦᱟ ᱠᱟᱱᱟ ᱵᱚᱱ᱾ ᱵᱮᱱ ᱫᱚ ᱪᱤᱠᱟᱹᱛᱮᱢ ᱢᱤᱛᱟᱹᱧ ᱠᱟᱱᱟ? ᱵᱮᱱ ᱫᱚ ᱟᱞᱚᱢ ᱢᱤᱛᱟᱹᱧᱟ᱾ ᱵᱮᱱ ᱫᱚ ᱟᱞᱚᱢ ᱢᱤᱛᱟᱹᱧᱟ, ᱵᱮᱱ ᱫᱚ ᱟᱞᱚᱢ ᱢᱤᱛᱟᱹᱧᱟ᱾ ᱟᱵᱚ ᱨᱚᱜᱷᱩᱱᱟᱛᱷ ᱢᱩᱨᱢᱩ ᱨᱚᱱᱚᱲ ᱨᱮ ᱚᱠᱟ ᱴᱷᱮᱱ ᱦᱚᱸ ᱵᱮᱱ ᱵᱟᱭ ᱚᱞ ᱟᱠᱟᱫᱟ᱾ ᱦᱮᱸ, ᱟᱫᱚ ᱚᱱᱟ ᱦᱚᱛᱮᱡ ᱛᱮ ᱵᱮᱱ ᱫᱚ ᱟᱞᱚᱢ ᱢᱤᱛᱟᱹᱧᱟ, ᱵᱮᱱ ᱫᱚ ᱥᱟᱹᱜᱟᱹᱭ ᱠᱟᱱ ᱛᱟᱵᱚᱱᱟ᱾ ᱵᱟᱝ, ᱵᱟᱝ, ᱵᱮᱱ ᱫᱚ ᱥᱟᱹᱜᱟᱹᱭ ᱠᱟᱱᱟ, ᱤᱧᱤᱧ ᱞᱟᱹᱭᱟᱢ ᱠᱟᱱᱟ, ᱵᱮᱱ ᱫᱚ ᱥᱟᱹᱜᱟᱹᱭ ᱠᱟᱱᱟ᱾ ᱱᱚᱣᱟ ᱠᱟᱛᱷᱟ ᱫᱚ ᱱᱚᱰᱮ ᱫᱚ ᱵᱟᱝ ᱦᱩᱭᱩᱜ ᱠᱟᱱᱟ᱾ ᱦᱮᱸ᱾ ᱟᱯᱮ ᱜᱮ ᱵᱤᱱ ᱵᱤᱱ ᱠᱟᱛᱮ ᱯᱮ ᱮᱦᱚᱵ ᱟᱠᱟᱫ ᱜᱚᱝᱠᱮ ᱜᱚᱝᱠᱮ ᱠᱟᱛᱮ᱾ ᱵᱟᱝ, ᱵᱟᱝ, ᱵᱮᱱ ᱫᱚ ᱩᱠᱩᱨ ᱟᱞᱮ ᱫᱚ ᱵᱟᱞᱮ ᱢᱮᱱ ᱠᱟᱫᱟ, ᱟᱞᱮ ᱫᱚ ᱜᱚᱝᱠᱮ ᱜᱮᱞᱮ ᱢᱮᱱᱟ᱾ ᱟᱞᱮ ᱫᱚ ᱵᱮᱝᱜᱚᱞ ᱨᱮᱱ ᱫᱚ ᱠᱳᱱᱳ ᱫᱤᱱ ᱵᱮᱱ ᱫᱚ ᱵᱟᱞᱮ ᱢᱮᱱᱟ, ᱟᱞᱮ ᱫᱚ ᱤᱭᱟᱹ ᱜᱮᱞᱮ ᱢᱮᱱᱟ, ᱱᱚᱣᱟ ᱟᱨᱚ ᱱᱚᱜᱼᱚᱭ ᱠᱚ ᱦᱟᱹᱴᱤᱧ ᱠᱮᱭᱟ, ᱟᱨᱚ ᱱᱚᱜᱼᱚᱭ ᱠᱚ ᱦᱟᱹᱴᱤᱧ ᱠᱮᱭᱟ᱾ ᱥᱟᱶᱛᱟ ᱫᱚ ᱪᱮᱫ ᱵᱮᱝᱜᱚᱞ ᱵᱤᱦᱟᱨ ᱤᱭᱟᱹ ᱠᱟᱱᱟ ᱥᱮ ᱪᱮᱫ? ᱵᱟᱝᱟ, ᱚᱱᱮ ᱚᱱᱟ ᱵᱮᱱ ᱨᱮᱜᱮ ᱛᱚ ᱦᱟᱹᱴᱤᱧᱚᱜ ᱠᱟᱱ ᱛᱟᱵᱚᱱᱟ᱾ ᱵᱮᱱ ᱠᱟᱛᱷᱟ ᱨᱮᱜᱮ ᱦᱟᱹᱴᱤᱧᱚᱜ ᱠᱟᱱᱟ᱾ ᱱᱚᱜᱼᱚᱭ ᱡᱮᱢᱚᱱ ᱟᱯᱮ ᱚᱱᱛᱮ ᱨᱮ ᱢᱤᱫ ᱜᱷᱟᱹᱲᱤ ᱞᱟᱜᱮ ᱚᱱᱟ ᱦᱚᱸ ᱟᱫᱷᱟ ᱵᱤᱱ ᱵᱟᱲᱟᱭᱟ, ᱚᱱᱟ ᱦᱚᱸ ᱟᱫᱷᱟ ᱵᱤᱱ ᱵᱟᱲᱟᱭᱟ᱾ ᱚᱠᱚᱭ ᱫᱚ ᱵᱟᱨ ᱦᱚᱲ ᱠᱟᱱᱟ ᱠᱚ, ᱚᱠᱚᱭ ᱦᱚᱲ ᱫᱚ ᱢᱤᱫ ᱦᱚᱲ ᱠᱟᱱᱟ, ᱱᱚᱣᱟ ᱵᱤᱱ ᱵᱟᱲᱟᱭᱟ? ᱦᱮᱸ, ᱚᱱᱟ ᱠᱚᱫᱚ ᱡᱚᱛᱚ ᱜᱮ ᱵᱟᱲᱟᱭ ᱢᱮᱱᱟᱜᱼᱟ᱾ ᱡᱟᱦᱟᱸᱭ ᱫᱚ ᱟᱵᱚᱣᱟᱜ ᱫᱚ ᱚᱱᱟ ᱫᱚ ᱯᱤᱞᱪᱩ ᱦᱟᱲᱟᱢ ᱯᱤᱞᱪᱩ ᱵᱩᱲᱦᱤ ᱢᱟᱨᱟᱝ ᱵᱩᱨᱩ ᱴᱷᱮᱡ ᱠᱷᱚᱱᱟᱜ ᱡᱟᱦᱟᱸ ᱥᱟᱹᱜᱟᱹᱭ ᱮ ᱵᱮᱱᱟᱣ ᱦᱚᱴᱚ ᱠᱟᱫᱟ, ᱚᱱᱟ ᱥᱟᱹᱜᱟᱹᱭ ᱠᱟᱱ ᱛᱟᱵᱚᱱᱟ᱾ ᱵᱮᱱ, ᱵᱤᱱ, ᱟᱵᱮᱱ, ᱟᱵᱚ, ᱟᱯᱮ, ᱱᱚᱜᱼᱚ ᱱᱚᱣᱟ ᱠᱚᱫᱚ ᱢᱟᱨᱟᱝ ᱵᱩᱨᱩ ᱴᱷᱮᱱ ᱠᱷᱚᱱ ᱥᱮᱬᱟ ᱥᱟᱹᱜᱟᱹᱭ ᱠᱟᱱ ᱛᱟᱵᱚᱱᱟ᱾ ᱟᱫᱚ ᱱᱚᱣᱟ ᱫᱚ ᱟᱵᱚᱣᱟᱜ ᱫᱚ ᱨᱚᱲ ᱨᱮ, ᱢᱟᱱᱮ ᱡᱟᱦᱟᱸᱭ ᱵᱮᱱ ᱵᱤᱱ ᱵᱚᱱ ᱵᱟᱠᱷᱮᱲ ᱡᱚᱱᱟᱜᱼᱟ, ᱚᱱᱟ ᱠᱚᱫᱚ ᱟᱵᱚᱣᱟᱜ ᱫᱚ ᱢᱟᱨᱟᱝ ᱵᱩᱨᱩ ᱫᱚ ᱡᱟᱹᱱᱤᱡ ᱵᱟᱭ ᱞᱟᱹᱭ ᱦᱚᱴᱚ ᱠᱟᱫᱟ᱾ ᱱᱩᱠᱩ ᱜᱚᱝᱠᱮ ᱠᱚ ᱡᱟᱦᱟᱸᱭ ᱠᱚ ᱛᱟᱦᱮᱸ ᱠᱟᱱ ᱛᱟᱵᱚᱱᱟ, ᱟᱵᱚᱨᱮᱱ ᱯᱩᱨᱩᱫᱷᱩᱞ ᱚᱱᱚᱞᱤᱭᱟᱹ ᱠᱚ, ᱩᱱᱠᱩ ᱠᱚᱦᱚᱸ ᱵᱟᱠᱚ ᱟᱫᱚ ᱱᱚᱣᱟ ᱱᱤᱭᱟᱹ ᱯᱨᱚᱥᱚᱝᱜᱚ ᱮᱴᱟᱜ ᱥᱮᱱ ᱟᱨ ᱢᱩᱞ ᱵᱤᱥᱚᱭᱴᱟ ᱠᱟᱱᱟ, ᱚᱱᱟ ᱟᱹᱵᱤᱱ DM ᱟᱹᱧ ᱵᱤᱱ, ᱟᱹᱞᱤᱧ ᱦᱟᱸᱜ ᱚᱱᱟ ᱡᱚᱛᱚ ᱰᱤᱴᱮᱞᱥ ᱞᱤᱧ ᱵᱷᱮᱡᱟ ᱜᱚᱫ ᱠᱟᱜᱼᱟ᱾ ᱚᱱᱟ ᱨᱮᱵᱤᱱ ᱦᱮᱸ, ᱚᱱᱟ ᱜᱮ ᱱᱟᱢᱵᱟᱨ ᱠᱟᱱᱟ, ᱱᱚᱣᱟ ᱱᱟᱢᱵᱟᱨ ᱠᱟᱱᱟ, ᱚᱱᱟ ᱱᱟᱢᱵᱟᱨ ᱦᱳᱣᱟᱴᱥᱮᱯ ᱱᱟᱢᱵᱟᱨ ᱠᱟᱱᱟ, ᱱᱚᱣᱟ ᱨᱮ ᱵᱷᱮᱡᱟ᱾ ᱦᱩᱭᱩᱜ ᱠᱟᱱᱟ, ᱚᱱᱟ ᱵᱤᱱᱟᱹ ᱤᱭᱟᱹ ᱠᱟᱛᱮ, ᱵᱤᱱᱟᱹ ᱚᱱᱟ ᱦᱚᱲ ᱵᱞᱚᱠ ᱠᱟᱛᱮ ᱫᱚ ᱨᱚᱵᱤᱱ ᱦᱮᱢᱵᱨᱚᱢ ᱦᱟᱸᱜ ᱟᱞᱚ ᱵᱤᱱ ᱯᱳᱥᱴ ᱵᱟᱲᱟᱭᱟ᱾ ᱡᱩᱫᱤ ᱥᱟᱹᱨᱤ ᱜᱮ ᱵᱟᱲᱟᱭ ᱛᱮᱱᱟᱜ ᱛᱟᱦᱮᱱ ᱛᱟᱵᱤᱱᱟ, ᱴᱮᱜᱽ ᱠᱟᱛᱮ ᱯᱳᱥᱴ ᱵᱤᱱ ᱡᱮ ᱱᱩᱭ ᱱᱩᱭ ᱴᱮᱜᱽ ᱠᱟᱫᱮᱭᱟ, ᱢᱟ ᱞᱟᱹᱭ ᱢᱮ ᱱᱚᱣᱟ ᱵᱮᱯᱟᱨ ᱛᱮ᱾ ᱡᱩᱫᱤ ᱚᱸᱰᱮ ᱡᱟᱦᱟᱱᱟᱜ ᱞᱟᱹᱭ ᱛᱮᱱᱟᱜ ᱛᱟᱦᱮᱱᱟ, ᱡᱷᱚᱛᱚ ᱞᱟᱹᱭ ᱦᱩᱭᱩᱜᱼᱟ᱾ ᱟᱨ ᱚᱱᱟ ᱵᱞᱚᱠ ᱠᱟᱛᱮ ᱟᱞᱚᱢ ᱯᱳᱥᱴ ᱮᱭᱟ, ᱚᱠᱚᱭᱮᱢ ᱠᱩᱞᱤᱭᱮ ᱠᱟᱱᱟ? ᱡᱷᱚᱛᱚ ᱠᱚ ᱵᱟᱰᱟᱭ ᱫᱟᱲᱮᱭᱟᱜᱼᱟ ᱠᱤ? ᱟᱪᱪᱷᱟ, ᱜᱚᱝᱠᱮ, ᱞᱟᱹᱭᱫᱟᱹᱧ ᱫᱤᱥᱚᱢ ᱦᱚᱲ ᱡᱩᱫᱤᱢ ᱵᱟᱰᱟᱭ ᱠᱮᱭᱟ, ᱛᱟᱦᱚᱞᱮ ᱯᱷᱳᱱ ᱨᱮᱱᱟᱜ ᱪᱮᱫ ᱫᱚᱨᱠᱟᱨ ᱛᱟᱦᱮᱸ ᱠᱟᱱᱟ? ᱟᱪᱪᱷᱟ, ᱴᱷᱤᱠ ᱜᱮᱭᱟ ᱜᱚᱝᱠᱮ, ᱞᱟᱹᱭᱫᱟᱹᱧ ᱫᱤᱥᱚᱢ ᱦᱚᱲ ᱛᱟᱞᱟᱨᱮ ᱱᱚᱜᱼᱚᱭ ᱛᱚ ᱨᱚᱲᱚᱜ ᱠᱟᱱᱟ, ᱫᱤᱥᱚᱢ ᱦᱚᱲ ᱠᱚᱦᱚᱸ ᱠᱚ ᱟᱸᱡᱚᱢᱟ ᱱᱟᱦᱟᱜ᱾ ᱟᱫᱚ ᱢᱟ ᱫᱤᱥᱚᱢ ᱦᱚᱲ ᱛᱟᱞᱟᱨᱮ ᱨᱚᱲ ᱢᱮ, ᱱᱚᱜᱼᱚᱭ ᱡᱮ ᱱᱚᱣᱟ ᱫᱚ ᱚᱠᱟ ᱫᱷᱚᱨᱚᱢ ᱨᱮᱱᱟᱜ ᱠᱟᱱᱟ, ᱥᱮ ᱱᱚᱣᱟ ᱪᱤᱱᱦᱟᱹ ᱫᱚ ᱪᱮᱫ ᱠᱟᱱᱟ? ᱢᱟ ᱠᱟᱹᱴᱤᱡ ᱞᱟᱹᱭ ᱜᱚᱫ ᱠᱟᱜ ᱛᱟᱵᱚᱱ ᱢᱮ᱾ ᱟᱵᱟᱨ ᱚᱸᱰᱮ ᱜᱮᱵᱤᱱ ᱟᱴᱠᱟᱣᱮᱱᱟ᱾ ᱟᱹᱵᱤᱱ ᱟᱫᱚᱧ ᱪᱟᱞᱟᱜ ᱵᱟᱠᱷᱟᱱ ᱫᱚ ᱪᱮᱫ? ᱤᱧ ᱫᱚ ᱟᱫᱚ ᱦᱳᱭ, ᱤᱧ ᱫᱚ ᱫᱷᱟᱨᱢᱤᱠ ᱦᱚᱲ ᱠᱟᱹᱱᱟᱹᱧ ᱥᱮ ᱫᱷᱚᱨᱚᱢ ᱦᱚᱲ ᱠᱟᱹᱱᱟᱹᱧ, ᱚᱱᱟ ᱜᱮᱛᱚ ᱵᱟᱹᱧ ᱵᱩᱡᱷᱟᱹᱣ ᱫᱟᱲᱮᱭᱟᱜ ᱠᱟᱱᱟ ᱜᱚᱝᱠᱮ᱾ ᱟᱫᱚ ᱛᱟ ᱪᱤᱠᱟᱹ ᱛᱮᱵᱤᱱ ᱠᱩᱠᱞᱤ ᱵᱤᱱ ᱫᱚᱦᱚᱭᱮᱫᱼᱟ? ᱚᱠᱟ ᱟᱫᱷᱟᱨ ᱛᱮᱵᱤᱱ ᱫᱚᱦᱚᱭᱮᱫᱼᱟ? ᱵᱟᱝ, ᱟᱫᱚ ᱱᱚᱣᱟ ᱧᱮᱞ ᱠᱟᱛᱮ ᱞᱤᱧ ᱫᱚᱦᱚᱭᱮᱫᱟ, ᱱᱚᱣᱟ ᱧᱮᱞ ᱠᱟᱛᱮ ᱜᱮ ᱫᱚᱦᱚ ᱦᱩᱭᱩᱜ ᱠᱟᱱᱟ᱾ ᱵᱟᱝ ᱵᱟᱲᱟᱭ ᱠᱷᱟᱹᱛᱤᱨ ᱜᱮᱥᱮ, ᱡᱟᱦᱟᱱᱟᱜ ᱵᱟᱰᱟᱭ ᱨᱮᱱᱟᱜ ᱤᱪᱪᱷᱟᱹ ᱢᱮᱱᱟᱜᱼᱟ, ᱵᱩᱡᱽ ᱦᱩᱭᱩᱜ ᱞᱟᱹᱜᱤᱫ ᱫᱚ᱾ ᱵᱟᱝ, ᱱᱤᱛᱚᱜ ᱫᱷᱟᱹᱵᱤᱡ ᱡᱟᱦᱟᱸ ᱡᱟᱦᱟᱸ ᱯᱮ ᱨᱚᱲ ᱠᱮᱜᱼᱟ ᱯᱮ, ᱚᱠᱟ ᱨᱮᱫᱚ ᱯᱮ ᱢᱮᱱᱮᱜᱼᱟ ᱯᱟᱪᱮ ᱵᱟᱭ ᱵᱟᱲᱟᱭᱟ, ᱚᱱᱟ ᱞᱟᱹᱜᱤᱫ ᱵᱟᱭ ᱞᱟᱹᱭᱟ, ᱚᱠᱟ ᱨᱮ ᱢᱮᱱᱮᱜᱼᱟ ᱮᱠᱟᱰᱮᱢᱤ ᱜᱮ ᱥᱮᱱ ᱦᱩᱭᱩᱜᱼᱟ, ᱚᱠᱟ ᱱᱚᱜᱼᱚ ᱱᱚᱣᱟ ᱡᱟᱦᱟᱸ ᱵᱤᱦᱮᱵᱤᱭᱟᱨ ᱠᱟᱱᱟ, ᱡᱟᱦᱟᱸ ᱚᱞ ᱨᱮᱱᱟᱜ, ᱢᱟᱱᱮ ᱨᱚᱲ ᱨᱮᱱᱟᱜ ᱡᱮ ᱡᱟᱦᱟᱸ ᱫᱷᱟᱸᱪ ᱠᱟᱱᱟ, ᱱᱚᱣᱟ ᱠᱤ ᱥᱮᱪᱮᱫ ᱨᱮᱱᱟᱜ ᱫᱷᱟᱸᱪ ᱠᱟᱱᱟ? ᱱᱚᱣᱟ ᱫᱚ ᱡᱟᱦᱟᱸ ᱵᱟᱝ ᱡᱟᱦᱟᱸ ᱫᱷᱚᱨᱚᱢ ᱨᱮᱱᱟᱜ ᱠᱟᱱᱟ, ᱥᱮ ᱫᱷᱟᱨᱢᱤᱠ ᱨᱮᱱᱟᱜ ᱜᱮ ᱠᱟᱱᱟ, ᱤᱧ ᱠᱟᱛᱷᱟ ᱚᱱᱟ ᱟᱢ ᱠᱷᱟᱱ ᱞᱟᱹᱭ ᱢᱮ ᱛᱟᱵᱚᱱ, ᱱᱚᱣᱟ ᱫᱚ ᱫᱷᱟᱨᱢᱤᱠ ᱨᱮᱱᱟᱜ ᱠᱟᱱᱟ, ᱫᱷᱚᱨᱚᱢ ᱨᱮᱱᱟᱜ ᱵᱟᱝ ᱠᱟᱱᱟ, ᱚᱱᱟ ᱜᱮ ᱞᱟᱹᱭ ᱛᱟᱵᱚᱱ ᱢᱮ᱾ ᱞᱟᱹᱭ ᱢᱮ ᱡᱮ ᱱᱚᱣᱟ ᱫᱚ ᱚᱠᱟ ᱫᱷᱚᱨᱚᱢ ᱨᱮᱱᱟᱜ ᱦᱚᱸ ᱵᱟᱝ ᱠᱟᱱᱟ ᱜᱚᱝᱠᱮ, ᱱᱚᱣᱟ ᱫᱚ ᱫᱷᱟᱨᱢᱤᱠ ᱨᱮᱱᱟᱜ ᱠᱟᱱᱟ, ᱚᱱᱟ ᱜᱮ ᱞᱟᱹᱭ ᱛᱟᱵᱚᱱ ᱢᱮ᱾ ᱚᱠᱟ ᱫᱚ ᱫᱷᱟᱨᱢᱤᱠ ᱠᱟᱱᱟ? ᱱᱚᱣᱟ ᱞᱟᱦᱟ ᱟᱪᱪᱷᱟ, ᱱᱚᱣᱟ ᱫᱚ ᱫᱷᱟᱨᱢᱤᱠ ᱨᱮᱱᱟᱜ ᱠᱟᱱᱟ ᱥᱮ ᱫᱷᱚᱨᱚᱢ ᱨᱮᱱᱟᱜ ᱠᱟᱱᱟ? ᱤᱧᱟᱹᱜ ᱠᱩᱠᱞᱤ ᱫᱚ ᱦᱩᱭᱩᱜ ᱠᱟᱱᱟ, ᱱᱚᱣᱟ ᱫᱚ ᱡᱟᱦᱟᱸ ᱯᱳᱥᱴ ᱟᱠᱟᱫ ᱫᱚᱢ, ᱡᱟᱦᱟᱸ ᱥᱤᱢᱵᱚᱞ ᱧᱮᱞᱚᱜ ᱠᱟᱱ ᱫᱚ, ᱱᱚᱣᱟ ᱫᱚ ᱫᱷᱟᱨᱢᱤᱠ ᱨᱮᱱᱟᱜ ᱥᱮ ᱫᱷᱚᱨᱚᱢ ᱨᱮᱱᱟᱜ? ᱟᱢ ᱜᱮ ᱞᱟᱹᱭ ᱛᱟᱵᱚᱱ ᱢᱮ᱾ ᱟᱸᱡᱚᱢ ᱵᱤᱱ, ᱟᱹᱰᱤ ᱜᱷᱟᱹᱲᱤᱡ ᱵᱤᱱ ᱥᱚᱢᱚᱭ ᱵᱤᱱ ᱦᱟᱛᱟᱣ ᱠᱮᱜᱼᱟ᱾ ᱡᱩᱫᱤ ᱥᱟᱹᱨᱤᱜᱮ ᱥᱮᱪᱮᱫ ᱨᱮᱱᱟᱜ ᱢᱮᱱᱟᱜᱼᱟ, ᱱᱤᱭᱟᱹ ᱫᱤᱱ ᱚᱱᱟ ᱵᱤᱱ ᱵᱟᱲᱟᱭ ᱫᱟᱲᱮᱭᱟᱜᱼᱟ᱾ ᱟᱨ ᱡᱟᱦᱟᱸ ᱛᱤᱱᱟᱹᱜ ᱤᱱᱯᱷᱚᱨᱢᱮᱥᱚᱱ ᱥᱮ ᱛᱮᱞᱟ ᱵᱤᱱ ᱠᱷᱚᱡᱚᱜ ᱠᱟᱱᱟ, ᱚᱱᱟ ᱡᱷᱚᱛᱚ ᱵᱤᱱ ᱮᱢ ᱟᱠᱟᱫ ᱵᱤᱱᱟ᱾ ᱱᱤᱛᱚᱜ ᱡᱩᱫᱤ ᱟᱨᱚ ᱡᱩᱫᱤ ᱥᱟᱹᱨᱤᱜᱮ ᱵᱟᱲᱟᱭ ᱥᱟᱱᱟᱭᱮᱫ ᱵᱤᱱᱟ ᱢᱚᱱᱮ ᱠᱚᱨᱮ, ᱦᱮᱸ? ᱡᱷᱚᱛᱚ ᱜᱮ ᱚᱱᱟ ᱤᱱᱯᱷᱚᱨᱢᱮᱥᱚᱱ ᱤᱧ ᱮᱢᱟ ᱵᱤᱱᱟ᱾ ᱟᱫᱚ ᱚᱠᱟᱴᱟᱜ ᱵᱤᱱ ᱵᱟᱝ, ᱵᱟᱝ, ᱱᱚᱣᱟ ᱚᱸᱰᱮ ᱛᱤᱱᱟᱹᱜ ᱢᱟᱱᱮ ᱠᱟᱹᱣᱰᱤ ᱞᱟᱜᱟᱜᱼᱟ ᱚᱱᱟ ᱮᱠᱟᱰᱮᱢᱤ ᱨᱮ ᱵᱷᱚᱨᱛᱤ ᱞᱟᱹᱜᱤᱫ, ᱱᱚᱣᱟ ᱥᱮᱪᱮᱫᱚᱜ ᱞᱟᱹᱜᱤᱫ ᱛᱤᱱᱟᱹᱜ ᱠᱟᱹᱣᱰᱤ ᱞᱟᱜᱟᱜᱼᱟ? ᱠᱟᱹᱴᱤᱡ ᱚᱱᱟ ᱟᱨ ᱪᱮᱫ ᱪᱮᱫ ᱞᱟᱜᱟᱜᱼᱟ? ᱟᱫᱷᱟᱨ ᱠᱟᱨᱰ, ᱵᱷᱳᱴᱟᱨ ᱠᱟᱨᱰ, ᱪᱮᱫ ᱪᱮᱫ ᱠᱚ ᱞᱟᱜᱟᱜᱼᱟ? ᱡᱷᱚᱛᱚ, ᱟᱹᱵᱤᱱ ᱡᱟᱦᱟᱸ ᱞᱟᱥᱴ ᱠᱳᱣᱟᱞᱤᱯᱷᱤᱠᱮᱥᱚᱱ ᱠᱟᱱ ᱛᱟᱹᱵᱤᱱᱟ, ᱚᱱᱟ ᱞᱟᱜᱟᱜᱼᱟ᱾ ᱠᱳᱣᱟᱞᱤᱯᱷᱤᱠᱮᱥᱚᱱ ᱜᱮ ᱛᱚ, ᱤᱧ ᱫᱚ ᱢᱩᱨᱩᱠ, ᱤᱧ ᱫᱚ ᱚᱞᱚᱜ ᱯᱟᱲᱦᱟᱜ ᱜᱮᱛᱚ ᱵᱟᱹᱧ ᱵᱟᱰᱟᱭᱟ ᱜᱚᱢᱠᱮ᱾ ᱚᱱᱟ ᱢᱟ ᱡᱤᱨᱳ᱾ ᱦᱮᱸ᱾ ᱠᱳᱣᱟᱞᱤᱯᱷᱤᱠᱮᱥᱚᱱ ᱢᱟ ᱡᱤᱨᱳ᱾ ᱤᱧ ᱫᱚ ᱠᱟᱰᱟᱧ ᱜᱩᱯᱤ ᱟᱠᱟᱫ ᱠᱚᱣᱟ ᱥᱮᱫᱟᱭ, ᱱᱤᱛᱚᱜ ᱫᱚ ᱱᱟᱦᱮᱞ ᱥᱤᱧ ᱞᱟᱹᱭᱫᱟ, ᱱᱚᱣᱟ ᱪᱟᱥ ᱫᱤᱱ ᱦᱤᱡᱩᱜ ᱠᱟᱱᱟ᱾ ᱟᱫᱚ ᱮᱨᱯᱚᱨᱮ ᱠᱳᱣᱟᱞᱤᱯᱷᱤᱠᱮᱥᱚᱱ ᱨᱮᱱᱟᱜ ᱥᱟᱨᱴᱤᱯᱷᱤᱠᱮᱴ ᱫᱚ ᱚᱠᱟᱨᱤᱧ ᱧᱟᱢᱟ ᱤᱧ ᱫᱚ? ᱟᱫᱚ ᱡᱩᱫᱤ ᱵᱟᱹᱵᱤᱱ ᱧᱟᱢ ᱠᱷᱟᱱ ᱪᱮᱫ ᱵᱤᱱ ᱪᱮᱫ ᱥᱟᱱᱟᱭᱮᱫ ᱵᱤᱱᱟ ᱛᱟᱦᱚᱞᱮ? ᱟᱫᱚ ᱢᱩᱨᱩᱠ ᱦᱚᱲᱟᱜ ᱫᱚ ᱥᱮ ᱤᱭᱟᱹ ᱵᱟᱹᱱᱩᱜᱼᱟ? ᱢᱩᱨᱩᱠ ᱦᱚᱲ ᱫᱚ ᱚᱸᱰᱮ ᱫᱚ ᱵᱟᱯᱮ ᱵᱷᱚᱨᱛᱤ ᱠᱚᱣᱟ ᱥᱮ ᱪᱮᱫ ᱞᱮᱠᱟ? ᱟᱫᱚ ᱚᱱᱟ ᱞᱟᱹᱜᱤᱫ ᱜᱮ ᱛᱚ ᱪᱟᱹᱣᱲᱤᱭᱟᱹ ᱢᱮᱞᱟ ᱠᱚ ᱫᱚᱦᱚ ᱟᱠᱟᱫ ᱫᱚ, ᱢᱟᱹᱡᱷᱤ ᱛᱷᱟᱱ ᱠᱚ ᱢᱮᱱᱟᱜ ᱫᱚ, ᱢᱟᱹᱡᱷᱤ ᱛᱷᱟᱱ ᱫᱚ ᱵᱟᱹᱵᱤᱱ ᱪᱟᱞᱟᱜ ᱠᱟᱱᱟ ᱥᱮ ᱪᱮᱫ? ᱚ, ᱟᱪᱪᱷᱟ, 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 ᱢᱟᱱᱮ ᱢᱩᱨᱩᱠ ᱦᱚᱲᱟᱜ ᱫᱚ ᱚᱸᱰᱮ ᱫᱚ ᱮᱱᱴᱨᱤ ᱵᱟᱹᱱᱩᱜᱼᱟ ᱚᱱᱟ ᱫᱷᱚᱨᱚᱢ ᱨᱮᱫᱚ, ᱥᱮ ᱪᱮᱫ ᱞᱮᱠᱟ? ᱥᱮ ᱚᱱᱟ ᱫᱷᱟᱨᱢᱤᱠ ᱦᱚᱲᱟᱜ ᱫᱚ ᱵᱟᱹᱱᱩᱜᱼᱟ? ᱟᱯᱮᱭᱟᱜ ᱮᱠᱟᱰᱮᱢᱤ ᱨᱮᱫᱚ, ᱢᱟᱱᱮ, ᱠᱷᱮᱨᱣᱟᱞ ᱥᱟᱶᱛᱟ ᱨᱮᱱ ᱦᱚᱲᱟᱜ ᱫᱚ, ᱢᱟᱱᱮ, ᱚᱫᱷᱤᱠᱟᱝᱥᱚ ᱜᱮ ᱤᱧ ᱞᱮᱠᱟᱱ ᱢᱩᱨᱩᱠ ᱦᱮᱱᱟᱜ ᱟᱠᱟᱫ ᱠᱚᱣᱟ, ᱟᱭᱢᱟ ᱦᱚᱲ ᱤᱧ ᱞᱮᱠᱟᱱ ᱠᱚ ᱦᱮᱱᱟᱜ ᱟᱠᱟᱫ ᱠᱚᱣᱟ᱾ ᱟᱫᱚ ᱩᱱᱠᱩ ᱫᱚ ᱚᱸᱰᱮ ᱥᱮᱪᱮᱫ ᱞᱟᱹᱜᱤᱫ ᱚᱫᱷᱤᱠᱟᱨ ᱢᱮᱱᱟᱜ ᱛᱟᱠᱚᱣᱟ ᱥᱮ ᱵᱟᱝ? ᱡᱮ ᱜᱟᱱᱚᱜᱼᱟ ᱥᱮ ᱵᱟᱝ? ᱟᱯᱮᱭᱟᱜ ᱠᱨᱟᱭᱴᱮᱨᱤᱭᱟ ᱪᱮᱫ ᱠᱟᱱᱟ? ᱟᱫᱚ ᱡᱷᱚᱛᱚ ᱜᱮ ᱢᱮᱱᱟᱜ ᱛᱟᱠᱚᱣᱟ, ᱟᱫᱚ ᱚᱸᱰᱮ ᱚᱯᱷᱤᱥ ᱨᱮᱵᱤᱱ ᱡᱳᱜᱟᱡᱳᱜᱟ, ᱛᱚᱵᱮ ᱛᱚᱵᱤᱱ ᱵᱟᱲᱟᱭ ᱫᱟᱲᱮᱭᱟᱜᱼᱟ᱾ ᱟᱨᱮ ᱵᱟᱵᱟ, ᱦᱟᱱᱮ ᱱᱤᱛᱚᱜ ᱱᱚᱣᱟ ᱤᱱᱯᱷᱚᱨᱢᱮᱥᱚᱱ ᱜᱮ ᱵᱟᱢ ᱮᱢ ᱫᱟᱲᱮᱭᱟᱹᱧ ᱠᱟᱱᱟ ᱡᱮ ᱤᱧ ᱪᱮᱫ ᱥᱟᱨᱴᱤᱯᱷᱤᱠᱮᱴ ᱤᱧ ᱤᱫᱤ ᱛᱤᱧᱟ᱾ ᱥᱟᱨᱴᱤᱯᱷᱤᱠᱮᱴ ᱞᱟᱹᱭ ᱫᱟᱢ ᱵᱟᱹᱱᱩᱜ ᱛᱟᱢ ᱠᱷᱟᱱ ᱟᱢ ᱫᱚ ᱵᱟᱢ ᱫᱟᱲᱮᱭᱟᱜᱼᱟ᱾ ᱛᱟᱦᱞᱮ ᱠᱷᱮᱨᱣᱟᱞ ᱥᱟᱶᱛᱟ ᱨᱮᱢᱟ, ᱜᱚᱢᱠᱮ, ᱠᱷᱮᱨᱣᱟᱞ ᱥᱟᱶᱛᱟ ᱨᱮᱢᱟ ᱟᱭᱢᱟ ᱜᱮ ᱢᱩᱨᱩᱠ ᱦᱚᱲ ᱢᱮᱱᱟᱜ ᱟᱠᱟᱫ ᱠᱚᱣᱟ᱾ ᱠᱤᱱᱛᱩ ᱱᱚᱛᱮ ᱵᱤᱱ ᱢᱩᱨᱩᱠ ᱦᱚᱲ ᱠᱷᱟᱱ ᱫᱚ ᱚᱸᱰᱮ ᱵᱤᱱ ᱥᱮᱱᱚᱜᱼᱟ, ᱚᱸᱰᱮ ᱵᱤᱱ ᱞᱟᱹᱭᱚᱜᱼᱟ ᱡᱮ ᱤᱧ ᱫᱚ ᱢᱩᱨᱩᱠ ᱜᱤᱭᱟᱹᱧ, ᱤᱧ ᱫᱚ ᱢᱮᱱᱠᱷᱟᱱ ᱤᱧ ᱫᱚ ᱥᱮᱪᱮᱫ ᱥᱟᱱᱟᱧ ᱠᱟᱱᱟ᱾ ᱟᱪᱪᱷᱟ᱾ ᱛᱟᱦᱞᱮ ᱢᱟ, ᱟᱹᱞᱤᱧ ᱫᱚ ᱥᱮᱞᱮᱫ ᱵᱤᱱ᱾ ᱟᱫᱚ ᱱᱚᱛᱮ ᱵᱤᱱ ᱢᱮᱱᱟ ᱪᱮᱫ ᱥᱟᱨᱴᱤᱯᱷᱤᱠᱮᱴ ᱤᱫᱤ, ᱱᱚᱛᱮ ᱥᱟᱨᱴᱤᱯᱷᱤᱠᱮᱴ ᱵᱟᱹᱱᱩᱜ ᱛᱟᱹᱵᱤᱱᱟ᱾ ᱦᱮᱸ ᱛᱚ, ᱱᱚᱜᱼᱚᱭ ᱛᱚ, ᱱᱚᱣᱟ ᱜᱮᱛᱚ ᱤᱱᱯᱷᱚᱨᱢᱮᱥᱚᱱ᱾ ᱦᱮᱸ, ᱟᱹᱰᱤ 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 ᱟᱭᱢᱟ ᱥᱟᱨᱦᱟᱣ᱾ ᱱᱚᱣᱟ ᱜᱮᱛᱚ ᱤᱱᱯᱷᱚᱨᱢᱮᱥᱚᱱ ᱤᱧ ᱠᱷᱚᱠᱚᱭ ᱠᱟᱱ ᱛᱟᱦᱮᱸᱜᱼᱟ᱾ ᱱᱚᱜᱼᱚᱭ ᱛᱚ, ᱢᱟᱱᱮ ᱢᱩᱨᱩᱠ ᱦᱚᱲ ᱠᱚ ᱜᱟᱱᱚᱜᱼᱟ ᱟᱨ ᱠᱳᱣᱟᱞᱤᱯᱷᱤᱠᱮᱥᱚᱱ ᱦᱚᱸ ᱜᱟᱱᱚᱜᱼᱟ᱾ ᱟᱫᱚ ᱛᱤᱱᱟᱹᱜ ᱠᱳᱣᱟᱞᱤᱯᱷᱤᱠᱮᱥᱚᱱ ᱠᱷᱚᱱ ᱜᱟᱱᱚᱜᱼᱟ, ᱚᱱᱟᱴᱟᱜ ᱠᱟᱹᱴᱤᱡ ᱜᱚᱢᱠᱮ ᱞᱟᱹᱭ ᱢᱮ, ᱛᱤᱱᱟᱹᱜ ᱯᱟᱥ ᱟᱨᱠᱤ? ᱡᱷᱚᱛᱚ ᱜᱮᱵᱤᱱ ᱵᱟᱲᱟᱭ ᱫᱟᱲᱮᱭᱟᱜᱼᱟ᱾ ᱤᱧ ᱡᱟᱦᱟᱸᱭ ᱢᱮᱛᱟᱵᱤᱱ ᱠᱟᱱᱟ, ᱚᱱᱟ ᱚᱯᱷᱤᱥ ᱨᱮ ᱡᱳᱜᱟᱡᱳᱜᱽ ᱵᱤᱱ, ᱱᱟᱢᱵᱟᱨ ᱠᱚ ᱡᱷᱚᱛᱚ ᱜᱮᱧ ᱮᱢᱟᱵᱤᱱ ᱠᱟᱱᱟ᱾ ᱰᱤᱮᱢ ᱫᱚ ᱱᱟᱦᱟᱜ ᱚᱸᱰᱮ ᱠᱷᱚᱱ ᱡᱷᱚᱛᱚ ᱜᱮᱧ ᱮᱢᱟᱢᱟ ᱦᱟᱸᱜ᱾ ᱦᱮᱸ, ᱢᱟ ᱱᱟᱢᱵᱟᱨ ᱞᱟᱹᱭ ᱵᱤᱱ᱾ ᱜᱚᱢᱠᱮ, ᱠᱟᱹᱴᱤᱡ ᱠᱳᱨᱥ ᱯᱷᱤ ᱛᱮᱫ ᱞᱟᱹᱭ ᱢᱮ, ᱯᱨᱟᱭᱢᱟᱨᱤ ᱠᱟᱹᱴᱤᱡ ᱫᱷᱟᱨᱚᱱᱟ ᱛᱮᱫ ᱮᱢᱟ ᱞᱮᱢ᱾ ᱟᱪᱪᱷᱟ, ᱡᱚᱠᱷᱚᱱ ᱠᱚᱱᱯᱷᱟᱨᱮᱱᱥ ᱛᱮᱠᱚ ᱯᱷᱳᱱ ᱟᱠᱟᱫᱼᱟ ᱡᱚᱠᱷᱚᱱ, ᱦᱮᱸ᱾ ᱚᱱᱟ ᱯᱷᱳᱱ ᱛᱮᱫᱚ ᱪᱮᱫ ᱚᱥᱩᱵᱤᱫᱷᱟ ᱠᱟᱱᱟ? ᱦᱮᱸ? ᱟᱨ ᱚᱸᱰᱮ ᱫᱚ ᱡᱷᱚᱛᱚ ᱚᱸᱰᱮ ᱢᱟ ᱢᱚᱪᱟᱢᱩᱪᱤ ᱠᱟᱛᱷᱟ ᱫᱚ ᱵᱟᱝ ᱦᱩᱭᱩᱜ ᱠᱟᱱᱟ, ᱚᱱᱟ ᱰᱚᱠᱩᱢᱮᱱᱴ ᱛᱮ ᱠᱟᱛᱷᱟ ᱦᱩᱭᱩᱜ ᱠᱟᱱᱟ᱾ ᱚᱱᱟ ᱵᱟᱝ, ᱵᱟᱝ, ᱠᱳᱯᱤ ᱫᱚ ᱢᱟᱱᱮ ᱵᱟᱝ ᱞᱟᱜᱟᱜ ᱠᱷᱟᱱ ᱞᱟᱹᱭ ᱢᱮ, ᱵᱟᱝ ᱞᱟᱜᱟᱜ ᱠᱷᱟᱱ ᱞᱟᱹᱭ, ᱮᱠᱫᱚᱢ ᱪᱟᱞᱟᱜ ᱠᱟᱱᱟ ᱛᱟᱦᱞᱮ᱾ ᱞᱟᱜᱟᱜᱼᱟ ᱥᱮ ᱵᱟᱝ? ᱪᱮᱫ ᱨᱮᱱᱟᱜ? ᱠᱳᱨᱥ ᱯᱷᱤ, ᱠᱳᱨᱥ ᱯᱷᱤ, ᱚᱱᱟ ᱵᱷᱚᱨᱛᱤ ᱞᱟᱹᱜᱤᱫ, ᱮᱠᱟᱰᱮᱢᱤ ᱨᱮ ᱵᱷᱚᱨᱛᱤ ᱞᱟᱹᱜᱤᱫ ᱚᱱᱟ ᱯᱩᱭᱥᱟᱹ ᱞᱟᱜᱟᱜᱼᱟ ᱥᱮ ᱵᱟᱝ? ᱡᱷᱚᱛᱚ ᱞᱟᱜᱟᱜᱼᱟ, ᱪᱮᱫᱟᱜ ᱵᱟᱝ ᱞᱟᱜᱟᱜᱼᱟ? ᱟᱫᱚ ᱛᱤᱱᱟᱹᱜ ᱜᱚᱝᱠᱮ, ᱛᱤᱱᱟᱹᱜ ᱞᱟᱜᱟᱜᱼᱟ? ᱮᱢᱱᱤ ᱛᱮᱜᱮ ᱪᱮᱫᱚᱜᱼᱟ᱾ ᱟᱫᱚ ᱚᱠᱟ ᱠᱳᱨᱥ ᱨᱮᱵᱤᱱ ᱵᱷᱚᱨᱛᱤᱜᱼᱟ, ᱚᱱᱟ ᱫᱚ ᱵᱟᱲᱟᱭ ᱞᱟᱹᱠᱛᱤ ᱠᱟᱱᱟ᱾ ᱯᱨᱟᱭᱢᱟᱨᱤ ᱯᱳᱭᱞᱳ, ᱯᱳᱭᱞᱳ, ᱯᱳᱭᱞᱳ᱾ ᱞᱟᱹᱭ ᱢᱮᱥᱮ, ᱛᱤᱱᱟᱹᱜ ᱠᱳᱨᱥ ᱢᱮᱱᱟᱜᱼᱟ ᱚᱱᱟ ᱯᱨᱚᱛᱤᱴᱤ ᱠᱳᱨᱥ ᱨᱮᱭᱟᱜ? ᱵᱟᱝ, ᱵᱟᱝ, ᱯᱳᱭᱞᱳ ᱨᱮᱱᱟᱜ, ᱯᱳᱭᱞᱳ᱾ ᱢᱮᱱᱟᱜᱼᱟ᱾ ᱟᱸᱡᱚᱢ ᱢᱮ, ᱦᱮᱸ, ᱢᱚᱬᱮ ᱜᱚᱴᱟᱝ 1 ᱱᱚᱢᱵᱚᱨ, 1 ᱱᱚᱢᱵᱚᱨ ᱢᱮᱱᱟᱜᱼᱟ᱾ ᱚᱱᱟ ᱢᱚᱬᱮ ᱜᱚᱴᱟᱝ ᱠᱳᱨᱥ ᱨᱮᱱᱟᱜ ᱡᱷᱚᱛᱚ ᱜᱤᱧ ᱵᱷᱮᱡᱟᱭᱟ ᱱᱟᱦᱟᱜ᱾ ᱵᱟᱝ, ᱵᱟᱝ, ᱤᱧ ᱫᱚ ᱯᱳᱭᱞᱳ ᱨᱮᱱᱟᱜ ᱜᱚᱝᱠᱮ ᱞᱟᱹᱭ ᱢᱮᱥᱮ, ᱯᱨᱟᱛᱷᱚᱢᱤᱠ ᱡᱟᱦᱟᱸ, ᱯᱨᱟᱭᱢᱟᱨᱤ ᱡᱟᱦᱟᱸ᱾ ᱡᱷᱚᱛᱚᱣᱟᱜ ᱜᱮ ᱢᱮᱱᱟᱜᱼᱟ, ᱚᱱᱟ ᱡᱷᱚᱛᱚ ᱜᱮ ᱤᱧ ᱵᱷᱮᱡᱟᱭᱟᱹᱧ ᱚᱱᱟ ᱦᱳᱣᱟᱴᱥᱮᱯ ᱛᱮ᱾ ᱡᱚᱠᱷᱚᱱ ᱯᱷᱮᱥᱵᱩᱠ ᱧᱮᱞ ᱠᱟᱛᱮ ᱚᱱᱟ ᱠᱳᱨᱥ ᱯᱮ ᱵᱩᱡᱷᱟᱹᱣ ᱫᱟᱲᱮᱭᱟᱜ ᱠᱟᱱᱟ, ᱛᱟᱦᱚᱞᱮ ᱚᱱᱟ ᱠᱳᱨᱥ ᱵᱮᱯᱟᱨ ᱛᱮᱦᱚᱸ ᱵᱮᱯᱟᱨ ᱛᱮᱯᱮ ᱵᱩᱡᱷᱟᱹᱣ ᱫᱟᱲᱮᱭᱟᱜ ᱜᱮᱭᱟ᱾ ᱩᱱᱟᱹᱜ ᱫᱚ ᱦᱮᱸ ᱛᱚ ᱜᱚᱝᱠᱮ, ᱯᱨᱟᱭᱢᱟᱨᱤ ᱚᱱᱟ ᱞᱟᱹᱭ ᱢᱮᱥᱮ, ᱯᱨᱟᱭᱢᱟᱨᱤ ᱨᱮᱱᱟᱜ ᱠᱳᱨᱥ ᱯᱷᱤ ᱛᱤᱱᱟᱹᱜ ᱞᱟᱜᱟᱜᱼᱟ, ᱚᱱᱟᱴᱟᱜ ᱠᱟᱹᱴᱤᱡ ᱞᱟᱹᱭ ᱟᱞᱮ ᱢᱮ᱾ ᱟᱨᱮ ᱡᱷᱚᱛᱚ ᱜᱮᱢ ᱵᱟᱲᱟᱭ ᱫᱟᱲᱮᱭᱟᱜᱼᱟ, ᱚᱱᱟ ᱫᱚ ᱵᱟ, ᱟᱨ ᱢᱩᱨᱩᱠ ᱦᱚᱲᱟᱜ, ᱟᱨ ᱢᱩᱨᱩᱠ ᱦᱚᱲᱟᱜ ᱟᱨ ᱥᱤᱠᱷᱱᱟᱹᱛ ᱦᱚᱲᱟᱜ, ᱜᱚᱝᱠᱮ, ᱢᱤᱫ ᱢᱤᱱᱤᱴ, ᱢᱤᱫ ᱢᱤᱱᱤᱴ᱾ ᱚᱱᱟ ᱡᱷᱚᱛᱚ ᱰᱤᱴᱮᱞᱥ ᱛᱮᱜᱮᱧ ᱢᱮᱱᱮᱫᱼᱟ᱾ ᱞᱟᱹᱭᱫᱟᱹᱧ ᱜᱚᱝᱠᱮ, ᱞᱟᱹᱭᱫᱟᱹᱧ ᱢᱩᱨᱩᱠ ᱦᱚᱲᱟᱜ ᱟᱨ ᱚᱱᱟ ᱥᱤᱠᱷᱱᱟᱹᱛ ᱦᱚᱲᱟᱜ, ᱚᱱᱟ ᱟᱞᱟᱫᱟ ᱟᱞᱟᱫᱟ ᱠᱳᱨᱥ ᱯᱷᱤ ᱞᱟᱜᱟᱜᱼᱟ? ᱥᱩᱫᱷᱩ ᱮᱠᱷᱮᱱ ᱠᱟᱛᱷᱟ ᱜᱮ ᱦᱩᱭᱩᱜ ᱠᱟᱱᱟ, ᱢᱤᱫᱴᱤᱡ ᱠᱟᱛᱷᱟ ᱵᱷᱟᱜᱮ ᱞᱮᱠᱟ ᱟᱸᱡᱚᱢ ᱢᱮ᱾ ᱦᱮᱸ᱾ ᱥᱟᱹᱨᱤᱜᱮ ᱥᱟᱱᱟ ᱠᱟᱱ ᱢᱮᱭᱟ, ᱟᱹᱰᱤ ᱵᱷᱟᱹᱜᱤ ᱠᱟᱛᱷᱟ᱾ ᱮᱠᱫᱚᱢ, ᱮᱠᱫᱚᱢ᱾ ᱚᱱᱟᱨᱮ ᱤᱧ ᱤᱫᱤᱭᱟᱢᱟᱹᱧ ᱢᱮ, ᱚᱱᱟ ᱡᱷᱚᱛᱚ ᱰᱤᱴᱮᱞᱥ ᱤᱧ ᱵᱷᱮᱡᱟᱭᱟ᱾ ᱮᱠᱫᱚᱢ, ᱮᱠᱫᱚᱢ᱾ ᱛᱤᱥ ᱠᱷᱚᱱ ᱡᱷᱚᱛᱚ ᱜᱮ ᱟᱢᱮᱢ ᱧᱟᱢᱟ᱾ ᱟᱪᱪᱷᱟ᱾ ᱟᱨ ᱱᱤᱭᱟᱹ ᱠᱷᱚᱱ ᱵᱟᱹᱲᱛᱤ ᱠᱟᱛᱷᱟ ᱫᱚ ᱟᱫᱚ ᱵᱟᱹᱱᱩᱜᱼᱟ ᱪᱮᱫ ᱦᱚᱸ᱾ ᱵᱟᱝ, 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 ᱟᱫᱚ ᱛᱤᱱᱟᱹᱜ ᱤᱧ ᱤᱫᱤᱭᱟ, ᱚᱱᱟ ᱛᱚ ᱢᱟᱱᱮ ᱫᱚᱨᱠᱟᱨ ᱠᱟᱱᱟ ᱥᱮ, ᱢᱟᱱᱮ᱾ ᱟᱨᱮ, ᱚᱱᱟ ᱚᱯᱷᱤᱥ ᱨᱮᱜᱮ ᱨᱚᱲ ᱨᱚᱯᱚᱲ ᱢᱮᱥᱮ, ᱟᱢ ᱫᱚ ᱞᱟᱦᱟ ᱫᱚ ᱟᱨᱮ ᱜᱚᱝᱠᱮ, ᱤᱧ ᱠᱤ ᱵᱟᱨ ᱫᱷᱟᱣ ᱤᱧ ᱪᱟᱞᱟᱣ ᱫᱟᱲᱮᱭᱟᱜᱼᱟ? ᱤᱧ ᱳᱭᱮᱥᱴ ᱵᱮᱝᱜᱚᱞ ᱠᱷᱚᱱᱤᱧ ᱞᱟᱹᱭᱫᱟ, ᱤᱧ ᱳᱭᱮᱥᱴ ᱵᱮᱝᱜᱚᱞ ᱠᱷᱚᱱᱤᱧ ᱞᱟᱹᱭᱫᱟ, ᱯᱩᱨᱩᱞᱤᱭᱟᱹ ᱠᱷᱚᱱ᱾ ᱢᱮᱱᱠᱷᱟᱱ ᱤᱧ ᱪᱤᱠᱟᱹᱛᱮᱧ ᱤᱭᱟᱹ ᱫᱟᱲᱮᱭᱟᱜᱼᱟ? ᱢᱟᱱᱮ ᱩᱱᱟᱹᱜ ᱥᱟᱺᱜᱤᱧ ᱨᱮ ᱟᱨᱚ ᱨᱩᱣᱟᱹᱲ ᱦᱤᱡᱩᱜ ᱦᱩᱭᱩᱜ ᱛᱤᱧᱟᱹ ᱥᱮ? ᱟᱨ ᱤᱧ ᱢᱟ ᱟᱨᱚ ᱥᱟᱺᱜᱤᱧ ᱨᱮ, ᱤᱧ ᱢᱟ ᱫᱩᱨᱜᱟᱯᱩᱨ ᱨᱮ, ᱫᱩᱨᱜᱟᱯᱩᱨ ᱠᱷᱚᱱ ᱥᱮᱱᱚᱜ ᱠᱟᱱᱟ᱾ ᱚ, ᱟᱢ ᱫᱚ ᱫᱩᱨᱜᱟᱯᱩᱨ ᱨᱮᱱ? ᱦᱮᱸ ᱛᱚ᱾ ᱟᱪᱪᱷᱟ, ᱛᱟᱦᱚᱞᱮ ᱚᱠᱟᱨᱮᱢ ᱴᱷᱤᱠᱟᱹ ᱠᱮᱭᱟ? ᱛᱟᱦᱚᱞᱮ ᱛᱚ ᱧᱟᱯᱟᱢ ᱦᱩᱭᱩᱜᱼᱟ ᱜᱚᱝᱠᱮ᱾ ᱟᱢ ᱳᱭᱮᱥᱴ ᱵᱮᱝᱜᱚᱞ ᱨᱮᱱ ᱠᱟᱱᱟᱢ, ᱩᱲᱤᱥᱥᱟ ᱨᱮᱱᱟᱜ ᱮᱢ ᱞᱟᱹᱭᱮᱫ ᱛᱟᱵᱚᱱ, ᱱᱚᱛᱮ ᱨᱮ ᱵᱨᱟᱧᱪ ᱠᱷᱩᱞᱟᱹᱣ ᱛᱟᱵᱚᱱ ᱢᱮ ᱜᱚᱝᱠᱮ᱾ ᱦᱮᱸ, ᱛᱟᱦᱚᱞᱮ ᱥᱩᱵᱤᱫᱷᱟᱜᱼᱟ, ᱛᱟᱦᱚᱞᱮ ᱥᱩᱵᱤᱫᱷᱟᱜᱼᱟ᱾ ᱩᱱᱤ ᱛᱚ ᱨᱚᱵᱤᱱ ᱵᱟᱹᱵᱩ ᱦᱮᱱᱟᱭᱟ ᱛᱚ ᱥᱩᱨ ᱨᱮ, ᱵᱨᱟᱧᱪ ᱠᱷᱩᱞᱟᱹᱣ ᱛᱟᱵᱚᱱ ᱢᱮ ᱢᱟ᱾ ᱩᱱᱤ ᱢᱟ ᱥᱮᱴᱮᱨ ᱨᱮᱱᱟᱜ ᱤᱪᱪᱷᱟᱹ ᱵᱟᱹᱱᱩᱜ ᱛᱟᱭᱟ, ᱩᱱᱤ ᱢᱟ ᱢᱟᱲᱟᱝ ᱟᱨᱮ ᱩᱱᱤ ᱫᱚ, ᱟᱪᱪᱷᱟ, ᱩᱱᱤ ᱫᱚ ᱵᱟᱫ ᱟᱭ ᱢᱮ, ᱤᱧᱟᱹᱜ ᱦᱮᱱᱟᱜᱼᱟ᱾ ᱟᱞᱮ ᱢᱮᱱᱟᱜ ᱞᱮᱭᱟ, ᱟᱞᱮ ᱢᱮᱱᱟᱜ ᱞᱮᱭᱟ, ᱟᱞᱮ ᱢᱮᱱᱟᱜ ᱞᱮᱭᱟ᱾ ᱟᱞᱮ ᱥᱮᱪᱮᱫ ᱯᱩᱨᱩᱞᱤᱭᱟᱹ ᱨᱮ ᱩᱱᱤ ᱱᱟᱦᱟᱜ ᱱᱚᱣᱟ ᱡᱟᱦᱟᱸ ᱨᱮᱠᱚᱨᱰᱤᱝ ᱠᱟᱱᱟ ᱱᱟᱦᱟᱜ, ᱱᱚᱣᱟ ᱱᱟᱦᱟᱜ ᱠᱚᱱᱴᱨᱳᱵᱷᱟᱨᱥᱤ ᱠᱨᱤᱭᱮᱴ ᱠᱟᱛᱮ ᱱᱟᱦᱟᱜ ᱯᱳᱥᱴ ᱟᱭ ᱱᱟᱦᱟᱜ, ᱧᱮᱞ ᱵᱤᱱ ᱱᱟᱦᱟᱜ᱾ ᱦᱮᱸ, ᱛᱟᱦᱞᱮ ᱱᱚᱣᱟ, ᱦᱟᱯᱮ, ᱱᱚᱣᱟ ᱤᱱᱯᱷᱚᱨᱢᱮᱥᱚᱱ ᱛᱚ ᱥᱳᱥᱟᱞ ᱢᱤᱰᱤᱭᱟ ᱨᱮ, ᱜᱚᱝᱠᱮ, ᱱᱚᱣᱟ ᱤᱱᱯᱷᱚᱨᱢᱮᱥᱚᱱ ᱛᱚ ᱛᱟᱦᱞᱮ ᱥᱳᱥᱟᱞ ᱢᱤᱰᱤᱭᱟ ᱨᱮ ᱟᱲᱟᱜ ᱫᱚᱨᱠᱟᱨ ᱠᱟᱱᱟ᱾ ᱚᱱᱟ ᱞᱟᱹᱜᱤᱫ ᱯᱨᱚᱯᱟᱨ ᱣᱮ ᱢᱮᱱᱟᱜᱼᱟ, ᱡᱟᱦᱟᱸᱴᱟᱝ ᱵᱟᱰᱟᱭ ᱨᱮᱱᱟᱜ ᱠᱟᱱᱟ, ᱚᱱᱟ ᱯᱨᱚᱯᱟᱨ ᱣᱮ ᱢᱮᱱᱟᱜᱼᱟ᱾ ᱱᱚᱰᱮ ᱠᱚᱱᱴᱨᱳᱵᱷᱟᱨᱥᱤ ᱠᱟᱛᱮ ᱫᱚ ᱱᱚᱝᱠᱟ ᱫᱚ ᱡᱟᱦᱟᱸ ᱨᱮ ᱥᱮᱪᱮᱫ ᱨᱮᱱᱟᱜ ᱡᱟᱭᱜᱟ ᱫᱚ ᱵᱟᱹᱱᱩᱜᱼᱟ᱾ ᱛᱟᱨᱯᱚᱨ ᱜᱟᱯᱟ ᱚᱱᱟ ᱰᱟᱠᱛᱟᱨ ᱠᱚ ᱯᱟᱲᱦᱟᱜ ᱠᱚᱱᱴᱨᱳᱵᱷᱟᱨᱥᱤ ᱠᱚ ᱠᱨᱤᱭᱮᱴᱟ, ᱥᱟᱹᱨᱤ ᱜᱮ ᱟᱹᱵᱤᱱ ᱰᱟᱠᱛᱟᱨ ᱵᱤᱱ ᱪᱮᱫᱚᱜ ᱠᱷᱟᱱ ᱫᱚ ᱱᱚᱰᱮ ᱵᱷᱚᱨᱛᱤ ᱠᱚ, ᱚᱱᱠᱟ ᱠᱚ ᱠᱚᱨᱟᱣᱟ ᱥᱮ ᱪᱮᱫ? ᱟᱪᱪᱷᱟ᱾ ᱦᱮᱸ, ᱚᱱᱟ ᱫᱚᱠᱚ ᱤᱭᱟᱹᱭ ᱜᱮᱭᱟ᱾ ᱟᱪᱪᱷᱟ, ᱥᱮ ᱚᱱᱟ ᱫᱚ ᱤᱱᱯᱷᱚᱨᱢᱮᱥᱚᱱ ᱞᱮ ᱮᱢᱟ ᱡᱮ ᱱᱚᱰᱮ ᱱᱚᱰᱮ ᱱᱚᱣᱟ ᱱᱚᱣᱟ ᱛᱮᱠᱚ ᱯᱟᱲᱦᱟᱜ ᱠᱟᱱᱟ ᱠᱚ, ᱱᱚᱣᱟ ᱱᱚᱣᱟ ᱠᱳᱨᱥ ᱦᱩᱭᱩᱜ ᱠᱟᱱᱟ, ᱚᱠᱚᱭ ᱚᱠᱚᱭ ᱪᱮᱫᱚᱜ ᱥᱟᱱᱟᱭᱮᱫ ᱯᱮᱭᱟ, ᱱᱚᱣᱟ ᱯᱮ ᱪᱮᱫᱚᱜᱼᱟ᱾ ᱚᱱᱟ ᱨᱮᱱᱟᱜ ᱢᱟ ᱤᱧᱤᱧ ᱯᱳᱥᱴ ᱟᱠᱟᱫᱼᱟ᱾ ᱟᱪᱪᱷᱟ, ᱚᱱᱟ ᱮᱠᱟᱰᱮᱢᱤ ᱨᱮᱱᱟᱜ ᱜᱚᱝᱠᱮ ᱧᱩᱛᱩᱢ ᱫᱚ ᱵᱟᱝ ᱵᱟᱰᱟᱭ ᱞᱮᱱᱟ, ᱧᱩᱛᱩᱢ ᱦᱮᱱᱟᱜ ᱥᱮ ᱵᱟᱝ? ᱚᱱᱟ ᱟᱨᱚ ᱮᱠᱟᱰᱮᱢᱤ ᱨᱮᱱᱟᱜ ᱧᱩᱛᱩᱢ ᱦᱚᱸᱛᱚ ᱵᱟᱹᱱᱩᱜ ᱟᱠᱟᱱᱟ ᱡᱟᱹᱱᱤᱡ, ᱵᱟᱲᱟᱭ, ᱚᱱᱟ ᱦᱚᱸᱛᱚ ᱵᱟᱝ ᱛᱟᱦᱮᱸ ᱨᱮᱱᱟᱜ ᱠᱟᱛᱷᱟ ᱜᱮ ᱠᱟᱱᱟ᱾ ᱚᱱᱟ ᱯᱳᱥᱴ ᱟᱠᱟᱱ ᱫᱚ᱾ ᱦᱮᱸ? ᱟᱛᱠᱤᱨ ᱧᱩᱛᱩᱢ ᱛᱮ, ᱟᱛᱠᱤᱨ ᱧᱩᱛᱩᱢ ᱛᱮ ᱯᱳᱥᱴ ᱟᱠᱟᱱ ᱫᱚ᱾ ᱟᱛᱠᱤᱨ? ᱟᱪᱪᱷᱟ, ᱜᱚᱝᱠᱮ᱾ ᱟᱛᱠᱤᱨ, ᱟᱛᱠᱤᱨ᱾ ᱟᱛᱠᱤᱨ᱾ ᱟᱪᱪᱷᱟ ᱜᱚᱝᱠᱮ, ᱱᱚᱜᱼᱚ ᱱᱚᱣᱟ ᱥᱠᱩᱞ, ᱠᱚᱞᱮᱡᱽ, ᱤᱭᱩᱱᱤᱵᱷᱟᱨᱥᱤᱴᱤ ᱠᱚᱨᱮ ᱮᱰᱢᱤᱥᱚᱱ ᱯᱷᱤ ᱫᱚ ᱫᱷᱟᱨᱡᱚ ᱛᱟᱦᱮᱱᱟ᱾ ᱱᱚᱣᱟ ᱨᱮᱫᱚ ᱱᱤᱱᱟᱹᱜ ᱛᱟᱦᱮᱱᱟ ᱟᱨ ᱱᱚᱣᱟ ᱨᱮᱫᱚ ᱱᱤᱱᱟᱹᱜ ᱛᱟᱦᱮᱱᱟ᱾ ᱟᱫᱚ ᱚᱱᱠᱟ ᱞᱮᱠᱟᱛᱮ ᱟᱢᱟᱜ ᱡᱟᱦᱟᱸ, ᱢᱟᱱᱮ ᱡᱟᱦᱟᱸᱴᱟᱜ ᱨᱮᱫᱚ ᱥᱚᱥᱛᱤᱠ ᱧᱟᱢᱚᱜᱼᱟ, ᱚᱱᱮ ᱚᱱᱟᱴᱟᱜ ᱠᱳᱨᱥ ᱨᱮᱱᱟᱜ ᱠᱚᱨᱟᱣ ᱠᱚᱨᱛᱮ ᱜᱮᱞᱮ ᱢᱟᱱᱮ ᱛᱤᱱᱟᱹᱜ ᱯᱷᱤ ᱞᱟᱜᱟᱜᱼᱟ, ᱚᱱᱮ ᱚᱱᱟ ᱠᱟᱹᱴᱤᱡ ᱞᱟᱹᱭ ᱢᱮᱥᱮ᱾ ᱡᱷᱚᱛᱚ ᱚᱱᱟ ᱞᱟᱹᱜᱤᱫ ᱫᱚ ᱚᱱᱟ ᱫᱟᱭᱤᱛᱛᱚ ᱨᱮᱢᱟ ᱚᱯᱷᱤᱥ ᱨᱮ ᱦᱚᱲ ᱢᱮᱱᱟᱜ ᱠᱚᱣᱟ᱾ ᱩᱱᱤ ᱦᱟᱸᱜ ᱚᱱᱟ ᱠᱚ ᱪᱟᱞᱟᱣ ᱟᱫᱚ ᱢᱟ ᱚᱱᱟ ᱢᱟ ᱜᱚᱝᱠᱮ, ᱟᱫᱚ ᱧᱮᱞ ᱢᱮ, ᱥᱠᱩᱞ ᱠᱚᱞᱮᱡᱽ ᱨᱮ ᱟᱫᱚ ᱰᱤᱥᱤᱯᱞᱤᱱ ᱢᱮᱱᱟᱜᱼᱟ ᱥᱮ ᱵᱟᱹᱱᱩᱜᱼᱟ ᱱᱟᱦᱟᱜ? ᱟᱫᱚ ᱡᱷᱚᱛᱚ ᱠᱟᱹᱢᱤ ᱜᱮ ᱟᱹᱵᱤᱱ ᱵᱤᱱ ᱠᱚᱨᱟᱣᱟ, ᱢᱟᱱᱮ ᱢᱚᱬᱮ ᱦᱚᱲᱟᱜ ᱠᱟᱹᱢᱤ ᱦᱚᱸ ᱟᱹᱵᱤᱱ ᱵᱤᱱ ᱠᱚᱨᱟᱣᱟ᱾ ᱢᱟᱹᱡᱷᱤ, ᱱᱟᱭᱠᱮ, ᱜᱚᱰᱮᱛ ᱡᱷᱚᱛᱚ ᱦᱚᱲᱟᱜ ᱵᱷᱮᱜᱟᱨ ᱜᱮ ᱛᱟᱠᱚᱣᱟ ᱥᱮ ᱢᱤᱫ ᱜᱮ ᱛᱟᱠᱚᱣᱟ? ᱟᱪᱪᱷᱟ, ᱩᱱᱤᱭᱟᱜ ᱯᱷᱳᱱ ᱱᱟᱢᱵᱟᱨ ᱜᱮ ᱫᱮᱥᱮ, ᱩᱱᱤ ᱡᱟᱦᱟᱸᱭ ᱚᱸᱰᱮ ᱚᱯᱷᱤᱥ ᱨᱮ ᱢᱮᱱᱟᱭ, ᱩᱱᱤᱭᱟᱜ ᱯᱷᱳᱱ ᱱᱟᱢᱵᱟᱨ ᱜᱮ ᱫᱮᱱ, ᱩᱱᱤ ᱥᱟᱶᱛᱮ ᱨᱚᱯᱚᱲ ᱞᱟᱜᱟ ᱛᱤᱱᱟᱹᱜ ᱦᱳᱭ, ᱢᱮᱥᱮᱡᱽ ᱢᱮ, ᱤᱧ ᱵᱷᱮᱡᱟ ᱟᱢ ᱠᱟᱹᱱᱟᱹᱧ ᱯᱩᱨᱟᱹ ᱰᱤᱴᱮᱞᱥ᱾ ᱟᱪᱪᱷᱟ, ᱛᱟᱣ ᱞᱟᱹᱭ ᱫᱚ ᱵᱟᱝ ᱜᱟᱱᱚᱜᱼᱟ᱾ ᱢᱟᱱᱮ ᱯᱷᱳᱱ ᱵᱟᱹᱲᱤᱡ ᱮᱭᱟ ᱠᱚ, ᱯᱷᱳᱱ ᱮᱭᱟ ᱠᱚ ᱯᱟᱞᱮᱱ, ᱞᱟᱹᱭ ᱵᱟᱝ ᱜᱟᱱᱚᱜᱼᱟ, ᱢᱟᱱᱮ ᱥᱳᱥᱟᱞ ᱨᱮᱫᱚ ᱞᱟᱹᱭ ᱵᱟᱝ, ᱥᱳᱥᱟᱞ ᱢᱤᱰᱤᱭᱟ ᱨᱮ᱾ ᱪᱮᱫ ᱞᱟᱹᱭ ᱵᱟᱝ ᱜᱟᱱᱚᱜᱼᱟ? ᱚᱱᱟ ᱨᱮ ᱟᱸᱡᱚᱢ ᱢᱮ ᱜᱚᱝᱠᱮ, ᱱᱚᱣᱟ ᱫᱚ ᱥᱳᱥᱟᱞ ᱢᱤᱰᱤᱭᱟ ᱨᱮ ᱞᱟᱹᱭ ᱞᱮᱠᱷᱟᱱ ᱟᱨᱚ ᱱᱟᱯᱟᱭᱚᱜᱼᱟ, ᱟᱨᱚ ᱠᱚ ᱥᱮᱬᱟ ᱥᱮᱬᱟ ᱦᱚᱲ ᱢᱮᱱᱟᱜ ᱠᱚᱣᱟ, ᱩᱱᱠᱩ ᱦᱚᱸ ᱟᱨᱚ ᱠᱚ ᱥᱮᱪᱮᱫᱚᱜ ᱨᱮᱱᱟᱜ ᱟᱨᱚ ᱡᱟᱦᱟᱸᱭᱟᱜ ᱥᱮᱪᱮᱫᱚᱜ ᱨᱮᱭᱟᱜ ᱟᱨᱚ ᱡᱟᱦᱟᱸᱭᱟᱜ ᱡᱟᱦᱟᱸ ᱥᱮᱪᱮᱫ ᱨᱮᱱᱟᱜ ᱤᱪᱪᱷᱟᱹ ᱢᱮᱱᱟᱜ ᱛᱟᱭᱟ, ᱩᱱᱤ ᱴᱷᱤᱠ ᱮ ᱥᱮᱪᱮᱫᱚᱜᱼᱟ, ᱚᱱᱟ ᱪᱤᱱᱛᱟᱹ ᱫᱚ ᱵᱟᱝ ᱦᱩᱭᱩᱜᱼᱟ᱾ ᱟᱢ ᱱᱤᱡᱮ ᱪᱮᱫ ᱥᱟᱱᱟᱭᱮᱫ ᱢᱮᱭᱟ ᱥᱮ ᱵᱟᱝ, ᱚᱱᱟ ᱞᱟᱹᱭ ᱢᱮ᱾ ᱮᱠᱫᱚᱢ ᱫᱚᱢᱮ, ᱫᱚᱢᱮ ᱜᱚᱝᱠᱮ, ᱟᱫᱚ ᱠᱟᱹᱣᱰᱤ ᱛᱤᱱᱟᱹᱜ ᱞᱟᱜᱟᱜᱼᱟ ᱚᱱᱟ ᱞᱟᱹᱭ ᱵᱟᱢ ᱞᱟᱹᱭ ᱛᱟᱵᱚᱱᱟ ᱥᱮ, ᱠᱟᱹᱣᱰᱤ ᱛᱤᱱᱟᱹᱜ ᱞᱟᱜᱟᱜᱼᱟ? ᱟᱨ ᱡᱷᱚᱛᱚ ᱜᱮᱛᱚ ᱢᱟᱱᱮ ᱚᱯᱷᱤᱥ ᱨᱮ ᱦᱚᱲ ᱢᱮᱱᱟᱜ ᱠᱚᱣᱟ, ᱩᱱᱠᱩ ᱠᱚ ᱞᱟᱹᱭᱟ᱾ ᱚᱯᱷᱤᱥ ᱞᱟᱹᱜᱤᱫ, ᱚᱯᱷᱤᱥ ᱨᱮ ᱠᱷᱟᱹᱞᱤᱢ ᱪᱟᱞᱟᱣ ᱦᱚᱪᱚ ᱠᱤᱫᱤᱧ ᱫᱚ ᱜᱚᱝᱠᱮ᱾ ᱤᱧ ᱫᱚ ᱛᱤᱱᱟᱹᱜ ᱯᱩᱭᱥᱟᱹ ᱥᱟᱵ ᱠᱟᱛᱮᱧ ᱪᱟᱞᱟᱜᱼᱟ? ᱟᱫᱚ ᱚᱱᱟ ᱜᱮᱛᱚ ᱢᱮᱱ ᱦᱩᱭᱩᱜ ᱠᱟᱱᱟ, ᱯᱷᱳᱱ ᱱᱟᱢᱵᱟᱨ ᱜᱮ ᱱᱟᱥᱮᱱᱟᱜ ᱞᱟᱹᱭ ᱛᱟᱵᱚᱱ ᱢᱮᱥᱮ᱾ ᱟᱨ ᱚᱱᱟ ᱯᱷᱚᱨᱢ ᱨᱮᱜᱮ ᱡᱷᱚᱛᱚ ᱤᱭᱟᱹ ᱠᱚ ᱢᱮᱱᱟᱜᱼᱟ, ᱱᱟᱢᱵᱟᱨ ᱠᱚ ᱡᱷᱚᱛᱚᱣᱟᱜ ᱢᱮᱱᱟᱜᱼᱟ᱾ ᱦᱮᱸ ᱛᱚ ᱜᱚᱝᱠᱮ, ᱤᱥᱠᱩᱞ ᱠᱚᱞᱮᱡᱽ ᱨᱮ ᱤᱭᱟᱹ ᱵᱳᱨᱰ ᱴᱟᱸᱜᱟ ᱛᱟᱦᱮᱱᱟ, ᱞᱤᱥᱴ ᱴᱟᱸᱜᱟ ᱛᱟᱦᱮᱱᱟ, ᱱᱚᱣᱟ ᱥᱟᱭᱮᱱᱥ ᱨᱮ ᱱᱤᱱᱟᱹᱜ ᱞᱟᱜᱟᱜᱼᱟ, ᱟᱨᱴᱥ ᱨᱮ ᱱᱤᱱᱟᱹᱜ ᱞᱟᱜᱟᱜᱼᱟ, ᱠᱚᱢᱟᱨᱥ ᱨᱮ ᱱᱤᱱᱟᱹᱜ ᱞᱟᱜᱟᱜᱼᱟ᱾ ᱦᱮᱸ, ᱟᱫᱚ ᱚᱱᱮ ᱚᱱᱠᱟᱱᱟᱜ ᱟᱸᱡᱚᱢ ᱵᱤᱱ, ᱱᱤᱛᱚᱜ ᱛᱤᱱᱟᱹᱜ ᱜᱷᱟᱹᱲᱤᱡ ᱦᱩᱭᱱᱟ ᱱᱚᱣᱟ ᱫᱚ? ᱟᱫᱷᱟ ᱜᱷᱚᱱᱴᱟ ᱪᱮᱛᱟᱱ ᱨᱮ ᱵᱤᱱ ᱵᱟᱵᱟ, ᱨᱚᱯᱚᱲ ᱮᱱᱟ᱾ ᱟᱪᱪᱷᱟ ᱜᱚᱝᱠᱮ, ᱟᱨ ᱢᱤᱫᱴᱟᱝ ᱢᱩᱪᱟᱹᱫ, ᱜᱚᱝᱠᱮ, ᱢᱩᱪᱟᱹᱫ ᱠᱩᱠᱞᱤ ᱢᱤᱫᱴᱟᱝ, ᱢᱩᱪᱟᱹᱫ ᱠᱩᱠᱞᱤ᱾ ᱟᱫᱚ ᱟᱪᱪᱷᱟ, ᱱᱚᱣᱟ ᱚᱠᱚᱭ, ᱢᱟᱱᱮ, ᱚᱠᱚᱭ ᱥᱚᱨᱠᱟᱨᱟᱜ ᱥᱤᱠᱨᱤᱛᱤ ᱜᱚᱝᱠᱮ? ᱜᱚᱝᱠᱮ, ᱚᱠᱚᱭ ᱥᱚᱨᱠᱟᱨᱟᱜ ᱥᱤᱠᱨᱤᱛᱤ ᱫᱟᱨᱟ ᱱᱚᱣᱟ ᱫᱚ, ᱢᱟᱱᱮ, ᱤᱭᱟᱹ ᱠᱟᱱᱟ, ᱢᱟᱱᱮ, ᱮᱠᱟᱰᱮᱢᱤ ᱠᱟᱱᱟ? ᱵᱷᱟᱨᱚᱛ ᱥᱚᱨᱠᱟᱨ ᱥᱮ ᱱᱩᱭ ᱨᱟᱡᱽᱡᱚ ᱥᱚᱨᱠᱟᱨ? ᱚᱠᱚᱭ ᱥᱚᱨᱠᱟᱨᱮᱢ ᱯᱟᱸᱡᱟᱭᱮ ᱠᱟᱱᱟ? ᱵᱟ, ᱟᱫᱚ ᱚᱱᱠᱟ ᱜᱮ, ᱢᱟᱱᱮ, ᱥᱮᱱᱴᱨᱟᱞ ᱦᱮᱱᱟᱜᱼᱟ ᱛᱚ, ᱟᱨᱚ ᱤᱭᱟᱹ, ᱱᱩᱭ ᱤᱭᱟᱹ ᱦᱚᱸ ᱦᱮᱱᱟᱜᱼᱟ, ᱦᱮᱸ? ᱨᱟᱡᱽᱡᱚ ᱦᱚᱸ᱾ ᱦᱚᱸ, ᱨᱟᱡᱽᱡᱚ ᱦᱚᱸ ᱢᱮᱱᱟᱜᱼᱟ᱾ ᱟᱫᱚ ᱚᱠᱟᱴᱟᱜ ᱨᱮᱱᱟᱜ ᱠᱟᱱᱟ ᱚᱱᱟᱜᱮ? ᱚᱠᱚᱭ ᱨᱟᱡᱽᱡᱚ? ᱱᱤᱛᱚᱜ ᱥᱟᱱᱛᱟᱲᱤ ᱤᱢᱯᱞᱤᱢᱮᱱᱴ ᱠᱟᱱᱟ? ᱵᱟᱵᱟ, ᱟᱫᱚ ᱚᱱᱟ, ᱱᱚᱜᱼᱚ ᱱᱟ ᱮᱠᱟᱰᱮᱢᱤᱴᱟᱜ, ᱟᱫᱚ ᱮᱠᱟᱰᱮᱢᱤ ᱡᱚᱛᱚᱢ ᱞᱟᱹᱭᱫᱟ, ᱯᱨᱚᱥᱮᱥ ᱥᱤᱥᱴᱮᱢ ᱢᱮᱱᱟᱜᱼᱟ, ᱚᱯᱷᱤᱥ ᱢᱮᱱᱟᱜᱼᱟ, ᱟᱫᱚ ᱱᱤᱥᱪᱚᱭ ᱛᱟᱦᱞᱮ ᱥᱚᱨᱠᱟᱨᱟᱜ ᱥᱤᱠᱨᱤᱛᱤ ᱛᱮᱦᱚᱸ ᱢᱮᱱᱟᱜᱼᱟ᱾ ᱟᱫᱚ ᱚᱠᱚᱭ ᱥᱚᱨᱠᱟᱨᱟᱜ ᱥᱤᱠᱨᱤᱛᱤ, ᱚᱱᱟ ᱠᱟᱹᱴᱤᱡ ᱵᱟᱲᱟᱭ, ᱯᱩᱭᱥᱟᱹ ᱮᱢ ᱠᱟᱛᱮ ᱞᱮ ᱪᱟᱞᱟᱜᱼᱟ ᱥᱮ, ᱟᱫᱚ ᱯᱩᱭᱥᱟᱹ ᱯᱟᱞᱮᱱ ᱫᱟᱜ ᱨᱮ ᱪᱟᱞᱟᱜ ᱛᱟᱞᱮᱭᱟ᱾ ᱦᱮᱸ, ᱥᱮ NGO ᱠᱟᱱᱟ, ᱥᱮ NGO ᱠᱟᱱᱟ, ᱚᱱᱟ ᱵᱩᱡᱽ ᱨᱮᱭᱟᱜ ᱢᱮᱱᱟᱜᱼᱟ ᱥᱮ᱾ ᱚᱱᱟ ᱞᱟᱹᱜᱤᱫ ᱛᱚ ᱚᱯᱷᱤᱥ ᱨᱮᱱᱟᱜ ᱱᱟᱢᱵᱟᱨ ᱤᱧ ᱮᱢᱟᱢ ᱠᱟᱱᱟ, ᱚᱸᱰᱮ ᱨᱚᱯᱚᱲ ᱢᱮ᱾ ᱟᱨ ᱚᱯᱷᱤᱥ ᱨᱮᱱᱟᱜ ᱜᱮ ᱜᱚᱝᱠᱮᱢ ᱮᱢᱟᱫᱤᱧᱟ, ᱡᱟᱞᱟ ᱠᱤᱫᱤᱧ ᱫᱚᱢ᱾ ᱞᱟᱹᱭᱫᱤᱧ ᱟᱢ ᱴᱷᱮᱱ ᱯᱷᱳᱱ ᱦᱩᱭ ᱠᱟᱱᱟ, ᱟᱢᱮᱢ ᱞᱟᱹᱭ ᱞᱮᱠᱷᱟᱱ ᱜᱮ ᱱᱟᱯᱟᱭ ᱠᱚᱜ ᱫᱚ᱾ ᱵᱟᱵᱟ, ᱟᱫᱚ ᱯᱷᱳᱱ ᱫᱚ ᱤᱧ ᱪᱮᱫ ᱞᱟᱹᱭᱟᱫ ᱢᱮ ᱛᱟᱦᱮᱸᱫ ᱡᱮ ᱤᱧ ᱯᱷᱳᱱᱟᱹᱧ ᱢᱮ? ᱟᱫᱚᱢ ᱟᱲᱟᱜ ᱟᱠᱟᱫ ᱫᱚ ᱜᱚᱝᱠᱮ ᱥᱳᱥᱟᱞ ᱢᱤᱰᱤᱭᱟ ᱨᱮ᱾ ᱚᱯᱷᱤᱥ ᱨᱮᱭᱟᱜ ᱱᱟᱢᱵᱟᱨ ᱜᱮ, ᱚᱯᱷᱤᱥ ᱨᱮᱭᱟᱜ ᱱᱟᱢᱵᱟᱨ ᱜᱮ ᱞᱟᱹᱭ ᱢᱮ᱾ ᱵᱟᱰᱟᱭ ᱥᱟᱱᱟ ᱠᱟᱱᱟ ᱜᱚᱝᱠᱮ, ᱛᱤᱱᱟᱹᱜ ᱚᱱᱟ ᱞᱟᱹᱜᱤᱫ ᱫᱚ ᱯᱩᱨᱟᱹ ᱰᱤᱴᱮᱞᱥ ᱜᱮᱧ ᱮᱢᱮᱫ ᱫᱚ᱾ ᱢᱩᱪᱟᱹᱫ ᱠᱟᱛᱷᱟ, ᱠᱳᱱᱳ ᱠᱷᱮᱪᱟ ᱠᱷᱮᱪᱟ ᱠᱳᱱᱳ ᱡᱤᱱᱤᱥ ᱵᱟᱹᱱᱩᱜᱼᱟ᱾ ᱡᱩᱫᱤ ᱥᱟᱹᱨᱤᱜᱮ ᱵᱷᱟᱹᱜᱤ ᱢᱚᱱᱮ ᱠᱷᱚᱱ ᱡᱩᱫᱤ ᱥᱮᱪᱮᱫ ᱥᱟᱱᱟ ᱠᱟᱱᱟ, ᱮᱠᱫᱚᱢ ᱚᱱᱛᱚᱨ ᱠᱷᱚᱱ, ᱢᱚᱱᱮ ᱫᱚ ᱪᱮᱫ, ᱚᱱᱛᱚᱨ ᱵᱷᱤᱛᱨᱤ ᱠᱷᱚᱱ ᱮᱠᱫᱚᱢ ᱟᱹᱰᱤ ᱦᱟᱱᱮ ᱟᱨᱚ ᱵᱷᱤᱛᱨᱤ, ᱚᱱᱛᱚᱨ ᱠᱷᱚᱱ ᱟᱨᱚ ᱡᱩᱫᱤ ᱵᱷᱤᱛᱨᱤ ᱢᱮᱱᱟᱜ ᱠᱷᱟᱱ, ᱚᱸᱰᱮ ᱠᱷᱚᱱ ᱜᱚᱝᱠᱮ ᱤᱧ ᱥᱮᱪᱮᱫ ᱥᱮ ᱥᱟᱱᱟ ᱠᱟᱹᱫᱤᱧᱟ᱾ ᱡᱩᱫᱤ ᱥᱟᱹᱨᱤᱜᱮ ᱥᱮᱪᱮᱫ ᱢᱮᱱᱟᱜ ᱥᱟᱱᱟ ᱠᱟᱜ ᱠᱷᱟᱱ ᱫᱚ, ᱚᱱᱟ ᱯᱷᱚᱨᱚᱢ ᱤᱧ ᱵᱷᱮᱡᱟ ᱜᱚᱫ ᱠᱟᱜ ᱠᱟᱱᱟ, ᱚᱱᱟᱨᱮ ᱡᱷᱚᱛᱚ ᱰᱤᱴᱮᱞᱥ ᱠᱚ ᱢᱮᱱᱟᱜᱼᱟ, ᱚᱱᱟᱨᱮ ᱯᱨᱚᱥᱯᱮᱠᱴᱟᱥ ᱡᱷᱚᱛᱚᱣᱟᱜ ᱢᱮᱱᱟᱜᱼᱟ, ᱚᱱᱟᱨᱮ ᱱᱟᱢᱵᱟᱨ ᱦᱚᱸ ᱢᱮᱱᱟᱜᱼᱟ, ᱚᱱᱟ ᱱᱟᱢᱵᱟᱨ ᱨᱮ ᱯᱷᱳᱱ ᱠᱟᱛᱮ ᱚᱠᱟ ᱚᱠᱟ ᱨᱮᱱᱟᱜ ᱠᱳᱨᱥ ᱪᱮᱫ ᱪᱮᱫ ᱨᱮᱡᱤᱥᱴᱟᱨᱰ ᱜᱚᱝᱠᱮ ᱦᱮᱱᱟᱜ ᱥᱮ ᱵᱟᱝ? ᱯᱟᱪᱮᱫ ᱦᱟᱱᱠᱩ ᱠᱳᱢᱯᱟᱱᱤ ᱞᱮᱠᱟ ᱯᱮ ᱫᱟᱹᱲᱟ ᱜᱚᱝᱠᱮ, ᱚᱱᱟ ᱵᱟᱝ ᱦᱩᱭᱩᱜᱼᱟ ᱛᱚ? ᱤᱧ ᱠᱳᱢᱯᱟᱱᱤ ᱨᱮ ᱫᱚᱢᱮ ᱴᱟᱠᱟᱧ ᱮᱢ ᱞᱮᱫᱟ᱾ ᱟᱫᱚ ᱠᱳᱢᱯᱟᱱᱤ ᱨᱮ ᱦᱮᱸ, ᱤᱧᱟᱹᱜ 2 ᱞᱟᱠᱷ ᱴᱟᱠᱟ ᱪᱟᱞᱟᱣ ᱟᱠᱟᱱ ᱛᱤᱧᱟᱹ᱾ ᱤᱧᱟᱹᱜ 2 ᱞᱟᱠᱷ ᱴᱟᱠᱟ ᱪᱟᱞᱟᱣ ᱟᱠᱟᱱ ᱛᱤᱧᱟᱹ ᱠᱳᱢᱯᱟᱱᱤ ᱨᱮ᱾ ᱟᱫᱚ ᱠᱳᱢᱯᱟᱱᱤ ᱠᱚᱨᱮ ᱜᱮ ᱫᱟᱹᱲ ᱯᱮ ᱟᱫᱚ ᱪᱮᱫ? ᱟᱫᱚ ᱯᱟᱞᱮᱱ ᱟᱯᱮ ᱦᱚᱸᱯᱮ ᱚᱱᱠᱟᱭᱟ ᱜᱚᱝᱠᱮ, ᱟᱯᱮ ᱱᱚᱜᱼᱚᱭ ᱯᱷᱤ ᱢᱤ ᱦᱟᱛᱟᱣ ᱠᱟᱛᱮ ᱯᱟᱞᱮᱱ ᱯᱮ ᱚᱱᱠᱟᱭᱟ ᱯᱟᱞᱮᱱ᱾ ᱱᱚᱣᱟ ᱨᱮᱱᱟᱜ ᱜᱮᱨᱮᱱᱴᱮᱰ ᱪᱮᱫ ᱢᱮᱱᱟᱜᱼᱟ? ᱱᱚᱰᱮ ᱫᱚ ᱫᱟᱹᱲ ᱞᱟᱹᱜᱤᱫ ᱠᱚ ᱠᱷᱩᱞᱟᱹᱣ ᱟᱠᱟᱫ᱾ ᱟᱫᱚ ᱥᱠᱩᱞ ᱠᱚᱞᱮᱡᱽ ᱫᱚ ᱡᱮᱢᱚᱱ ᱵᱟᱠᱚ ᱫᱟᱹᱲ ᱫᱟᱲᱮᱭᱟᱜᱼᱟ, ᱥᱠᱩᱞ ᱠᱚᱞᱮᱡᱽ ᱫᱚ ᱢᱟᱱᱮ ᱯᱩᱨᱟᱹ ᱩᱱᱤ ᱫᱚ ᱯᱟᱨᱢᱟᱱᱮᱱᱴ ᱠᱟᱱᱟ, ᱨᱟᱡᱽᱡᱚ ᱥᱚᱨᱠᱟᱨ, ᱠᱮᱱᱫᱨᱚ ᱥᱚᱨᱠᱟᱨ᱾ ᱟᱫᱚ ᱟᱯᱮ ᱫᱚ ᱚᱠᱟ ᱥᱚᱨᱠᱟᱨ, ᱚᱱᱟ ᱦᱚᱸᱛᱚ ᱵᱟᱢ ᱞᱟᱹᱭᱮᱫ ᱛᱟᱵᱚᱱᱟ᱾ ᱟᱫᱚ ᱥᱟᱱᱛᱟᱞᱤ ᱵᱟᱭ ᱚᱞᱪᱤᱠᱤ ᱫᱚ ᱚᱠᱟ ᱥᱚᱨᱠᱟᱨᱟᱜ ᱠᱟᱱᱟ, ᱚᱱᱟ ᱞᱟᱹᱭ ᱢᱮᱥᱮ ᱞᱟᱦᱟ᱾ ᱵᱟᱝ, ᱵᱟᱝ, ᱤᱧ ᱫᱚ ᱚᱱᱟ ᱨᱮᱫᱚ ᱪᱮᱫᱟᱜ ᱤᱧ ᱪᱟᱞᱟᱜᱼᱟ? ᱤᱧ ᱫᱚ ᱟᱯᱮ ᱮᱠᱟᱰᱮᱢᱤ ᱨᱮᱱᱟᱜ ᱤᱧ ᱞᱟᱹᱭᱫᱟ, ᱤᱧ ᱫᱚ ᱚᱱᱟ ᱚᱞᱪᱤᱠᱤ ᱨᱮᱱᱟᱜ ᱫᱚ ᱵᱟᱝ᱾ ᱚᱱᱟ ᱢᱟᱛᱚ ᱱᱩᱠᱩ ᱮᱥᱮᱠᱟ ᱢᱮᱱᱟᱜ ᱠᱚᱣᱟ ᱛᱚ, ᱱᱩᱠᱩ ᱟᱥᱲᱟ ᱠᱚ ᱠᱷᱩᱞᱟᱹᱣ ᱠᱟᱫᱟ, ᱨᱮᱡᱤᱥᱴᱟᱨᱰ ᱯᱨᱟᱯᱛᱚ ᱠᱟᱱᱟ ᱠᱚ᱾ ᱟᱵᱟᱨ ᱚᱠᱚᱭ ᱮᱥᱮᱠᱟ? ᱚᱠᱟᱨᱮ ᱮᱥᱮᱠᱟᱢ ᱧᱟᱢ ᱠᱮᱫᱟ? 1977 ᱨᱮ ᱮᱥᱮᱠᱟ ᱡᱟᱦᱟᱸ ᱚᱱᱟ ᱟᱹᱫᱤᱵᱟᱹᱥᱤ ᱥᱳᱥᱟᱭᱴᱤ ᱛᱟᱦᱮᱸ ᱠᱟᱱᱟ, ᱚᱱᱟ ᱢᱟ ᱪᱟᱵᱟ ᱟᱠᱟᱱ᱾ ᱩᱱᱤ ᱫᱚ ᱚᱱᱟ ᱚᱞ ᱦᱚᱴᱚ ᱠᱟᱜᱼᱟᱭ᱾ ᱦᱮᱸ᱾ ᱟᱢᱟᱜ ᱠᱩᱥᱤ ᱨᱮ ᱪᱟᱞᱟᱣ ᱠᱚᱜ ᱢᱮ, ᱚᱱᱟ ᱢᱟ ᱪᱟᱵᱟᱭᱮᱱ᱾ ᱵᱟᱝ, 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 ᱟᱫᱚ ᱨᱮᱡᱤᱥᱴᱨᱮᱥᱚᱱ ᱚᱱᱟ ᱱᱟᱢᱵᱟᱨ ᱵᱟᱹᱱᱩᱜᱼᱟ? ᱜᱚᱴᱟ, ᱟᱸᱡᱚᱢ ᱢᱮ, ᱮᱥᱮᱠᱟ ᱡᱟᱦᱟᱸ ᱮᱥᱮᱠᱟ ᱠᱟᱱᱟ, ᱚᱱᱟ ᱨᱮᱱᱟᱜ ᱯᱮᱨᱮᱱᱴᱟᱞ ᱤᱭᱟᱹ ᱪᱮᱫ ᱠᱟᱱᱟ? ᱵᱟᱝ, ᱵᱟᱝ, ᱤᱧ ᱫᱚ ᱚᱱᱟ ᱞᱮᱠᱟᱧ ᱵᱩᱡᱷᱟᱹᱣ ᱠᱮᱫᱟ, ᱦᱚᱭᱛᱚ ᱯᱟᱞᱮᱱ ᱟᱯᱮᱭᱟᱜ ᱦᱚᱸ᱾ ᱮᱥᱮᱠᱟ ᱫᱚ ᱪᱤᱠᱤ ᱨᱮ ᱮᱥᱮᱠᱟ? ᱮᱥᱮᱠᱟ ᱢᱟ ᱫᱚᱞᱤᱛ ᱮ ᱯᱨᱚᱢᱳᱴ ᱮᱜᱼᱟ ᱤᱭᱟᱹ ᱨᱮ᱾ ᱟᱫᱚ ᱪᱤᱠᱟᱹ ᱛᱮᱞᱮ ᱵᱟᱲᱟᱭᱟ ᱜᱚᱝᱠᱮ, ᱚᱱᱟ ᱫᱚ ᱱᱟᱜ ᱟᱯᱮ ᱜᱮ ᱱᱟᱜ ᱮᱠᱟᱰᱮᱢᱤ ᱯᱮ ᱞᱟᱜᱟᱭᱮᱫ ᱛᱟᱵᱚᱱᱟ, ᱪᱟᱹᱞᱩᱭᱮᱫ ᱛᱟᱯᱮᱭᱟ ᱛᱚ, ᱪᱟᱹᱞᱩᱭ ᱫᱟᱵᱚᱱ᱾ ᱟᱫᱚ ᱟᱯᱮ ᱠᱚᱜᱮ ᱱᱟᱜ ᱟᱹᱭᱩᱨᱤᱭᱟᱹ ᱠᱟᱱᱟ ᱯᱮ᱾ ᱟᱫᱚ ᱟᱞᱮ ᱫᱚ ᱪᱤᱠᱟᱹ ᱛᱮᱞᱮ ᱵᱩᱡᱟ ᱢᱩᱰᱩᱠ ᱦᱚᱲ? ᱟᱞᱮ ᱫᱚ ᱟᱯᱮ ᱵᱷᱚᱨᱛᱤ ᱯᱮ ᱞᱟᱹᱭᱫᱟ ᱯᱟᱞᱮᱱ, ᱱᱚᱜᱼᱚᱭ ᱛᱚ ᱟᱞᱮ ᱟᱨ ᱚᱱᱟ ᱨᱳᱡᱽ ᱵᱷᱮᱞᱤ ᱨᱮ ᱴᱟᱠᱟ ᱪᱟᱵᱟᱭᱮᱱᱟ, ᱪᱟᱞᱟᱣᱮᱱᱟ ᱮᱸᱜᱟᱛᱮ᱾ ᱢᱩᱪᱟᱹᱫ ᱨᱮ ᱫᱚᱢᱮ ᱠᱚ ᱞᱟᱹᱭᱟ ᱦᱟᱱᱟ ᱦᱮᱱᱟᱜᱼᱟ, ᱱᱚᱣᱟ ᱦᱮᱱᱟᱜᱼᱟ, ᱢᱩᱪᱟᱹᱫ ᱨᱮ ᱱᱚᱜᱼᱚᱭ ᱛᱚ ᱪᱟᱞᱟᱣᱮᱱᱟ, ᱱᱤᱥᱟᱠᱚᱨ ᱵᱟᱹᱵᱩᱣᱟᱜ 2 ᱞᱟᱠᱷ ᱴᱟᱠᱟ ᱪᱟᱵᱟ ᱟᱠᱟᱱᱟ᱾ ᱦᱟᱹᱱᱤ ᱥᱟᱨᱚᱫᱟᱭ ᱫᱟᱹᱲ ᱠᱟᱫᱟ, ᱟᱨ ᱥᱟᱨᱚᱫᱟ ᱨᱮ ᱤᱧᱟᱹᱜ 50,000 ᱪᱟᱵᱟ ᱟᱠᱟᱱᱟ᱾ ᱟᱫᱚ ᱱᱚᱣᱟ ᱢᱟᱱᱤ ᱢᱟᱨᱠᱮᱴ ᱢᱚᱱᱮ ᱠᱟᱜ ᱪᱮᱫ, ᱤᱭᱟᱹ ᱥᱮᱪᱮᱫ ᱟᱠᱷᱲᱟ ᱫᱚ? ᱦᱮᱸ, ᱟᱫᱚ ᱚᱱᱠᱟ ᱜᱮᱛᱚᱢ ᱞᱟᱹᱭᱫᱟ ᱟᱢ, ᱤᱧ ᱢᱮᱛᱟᱢ ᱠᱟᱹᱱᱟᱹᱧ ᱚᱠᱟᱴᱟᱜ ᱨᱮᱡᱤᱥᱴᱨᱮᱥᱚᱱ, ᱚᱱᱟ ᱵᱟᱢ ᱞᱟᱹᱭ ᱫᱟᱲᱮᱭᱟᱜ ᱛᱟᱵᱚᱱᱟ, ᱟᱫᱚ ᱪᱮᱫ? ᱟᱫᱚ ᱡᱷᱚᱛᱚ ᱜᱮᱛᱚ ᱮᱢᱟᱢ ᱠᱟᱹᱱᱟᱹᱧ, ᱰᱚᱠᱩᱢᱮᱱᱴ ᱥᱚᱢᱮᱛ ᱤᱧ ᱵᱷᱮᱡᱟ ᱟᱢ ᱠᱟᱱᱟ, ᱚᱱᱟ ᱵᱟᱝ ᱠᱚ ᱨᱮᱵᱮᱱ ᱠᱟᱱᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱦᱮᱸ ᱛᱚ, ᱰᱚᱠᱩᱢᱮᱱᱴᱥ ᱢᱟ ᱵᱷᱮᱡᱟ ᱦᱟᱛᱟᱣ ᱜᱮ, ᱧᱮᱞ ᱜᱮ ᱦᱩᱭᱩᱜᱼᱟ᱾ ᱟᱫᱚ ᱱᱤᱛᱚᱜ ᱥᱳᱥᱟᱞ ᱨᱮᱫᱚ ᱞᱟᱹᱭ ᱵᱟᱝ ᱜᱟᱱᱚᱜᱼᱟ, ᱢᱟᱱᱮ ᱱᱤᱛᱚᱜ ᱯᱷᱳᱱ ᱛᱮᱫᱚ ᱞᱟᱹᱭ ᱵᱟᱝ ᱜᱟᱱᱚᱜᱼᱟ ᱚᱱᱟ ᱚᱠᱟ ᱨᱮᱡᱤᱥᱴᱨᱮᱥᱚᱱ? ᱡᱷᱚᱛᱚ ᱨᱮᱡᱤᱥᱴᱨᱮᱥᱚᱱ ᱜᱮ ᱞᱟᱹᱭ ᱜᱟᱱᱚᱜᱼᱟ᱾ ᱦᱮᱸ᱾ ᱚᱱᱟ DM ᱨᱮ ᱡᱷᱚᱛᱚ ᱵᱟᱲᱟᱭ ᱧᱟᱢᱟ᱾ ᱟᱪᱪᱷᱟ, ᱢᱟ ᱛᱟᱦᱚᱞᱮ ᱞᱟᱹᱭ ᱛᱟᱵᱚᱱ ᱢᱮ, ᱚᱠᱚᱭ ᱥᱚᱨᱠᱟᱨ, ᱨᱟᱡᱽᱡᱚ ᱥᱚᱨᱠᱟᱨ ᱥᱮ ᱠᱮᱱᱫᱨᱚ ᱥᱚᱨᱠᱟᱨ? ᱨᱟᱡᱽᱡᱚ ᱥᱚᱨᱠᱟᱨ ᱠᱷᱟᱱ ᱚᱠᱚᱭ ᱨᱟᱡᱽᱡᱚ? ᱯᱚᱪᱷᱤᱢ ᱵᱟᱝᱞᱟ ᱥᱮ ᱩᱲᱤᱥᱥᱟ? ᱱᱚᱣᱟ ᱫᱚ ᱢᱟᱱᱮ ᱦᱩᱭᱩᱜ ᱠᱟᱱᱟ, ᱡᱷᱚᱛᱚ ᱜᱮᱢ ᱵᱟᱲᱟᱭ ᱫᱟᱲᱮᱭᱟᱜᱼᱟ᱾ ᱤᱧ ᱟᱨᱚ ᱢᱤᱫ ᱫᱷᱟᱣ ᱤᱧ ᱢᱮᱱᱮᱜᱼᱟ ᱢᱩᱪᱟᱹᱫ ᱨᱮ, ᱡᱮ ᱚᱱᱟ ᱟᱢ ᱚᱱᱟ ᱡᱟᱦᱟᱸ ᱚᱯᱷᱤᱥ ᱨᱮᱱᱟᱜ ᱱᱟᱢᱵᱟᱨ ᱤᱧ ᱵᱷᱮᱡᱟᱭᱟ, ᱚᱱᱟ ᱱᱟᱢᱵᱟᱨ ᱨᱮ ᱯᱷᱳᱱ ᱢᱮ, ᱡᱷᱚᱛᱚ ᱮᱢ ᱵᱟᱲᱟᱭ ᱫᱟᱲᱮᱭᱟᱜᱼᱟ᱾ ᱵᱟ, ᱟᱫᱚ ᱜᱮᱨᱮᱱᱴᱮᱰ ᱪᱮᱫ? ᱢᱟᱱᱮ ᱤᱧ ᱦᱚᱭᱛᱳ ᱛᱤᱱᱟᱹᱜ ᱜᱟᱱ ᱯᱮ ᱦᱟᱛᱟᱣ ᱮᱫᱟ, ᱦᱮᱸ, 5000, 6000, ᱡᱟᱦᱟᱸ ᱛᱤᱱᱟᱹᱜ ᱜᱮ, ᱥᱮ 10,000 ᱥᱮ 12,000, ᱚᱱᱟ ᱴᱟᱠᱟ ᱯᱟᱞᱮᱱ᱾ ᱚᱱᱟ ᱫᱚ ᱵᱟᱭ ᱞᱟᱹᱭᱫᱟ, ᱚᱱᱟ ᱫᱚ ᱵᱟᱭ ᱞᱟᱹᱭᱫᱟ᱾ ᱴᱷᱤᱠ ᱜᱮᱭᱟ, ᱴᱷᱤᱠ ᱜᱮᱭᱟ᱾ ᱵᱟᱝᱟ, ᱴᱷᱤᱠ ᱜᱮᱭᱟ, ᱟᱢ ᱱᱚᱜᱼᱚ ᱱᱚᱣᱟ ᱱᱟᱢᱵᱟᱨ ᱨᱮ ᱵᱷᱮᱡᱟᱭ ᱢᱮ, 7864939238, ᱚᱱᱟ ᱱᱟᱢᱵᱟᱨ ᱱᱤᱥᱟᱠᱚᱨ ᱢᱩᱨᱢᱩ, ᱱᱚᱣᱟ ᱱᱟᱢᱵᱟᱨ ᱫᱚ ᱦᱳᱣᱟᱴᱥᱮᱯ ᱱᱟᱢᱵᱟᱨ ᱠᱟᱱᱟ᱾ ᱟᱨᱚ ᱤᱧᱟᱹᱜ ᱦᱩᱰᱤᱧ ᱯᱷᱳᱱ ᱠᱟᱱᱟ, ᱱᱤᱥᱟᱠᱚᱨ ᱵᱟᱹᱵᱩ, ᱟᱨᱚᱢ ᱞᱟᱹᱭᱫᱟ ᱦᱟᱱᱟ ᱱᱚᱣᱟ, ᱤᱧᱟᱹᱜ ᱦᱩᱰᱤᱧ ᱯᱷᱳᱱ᱾ ᱤᱧᱟᱹᱜ ᱚᱱᱟ ᱱᱤᱛᱚᱜ ᱦᱚᱸ ᱚᱱᱮ, ᱢᱟᱱᱮ, ᱛᱟᱦᱞᱮ ᱤᱧᱟᱹᱜ ᱨᱮᱫᱚ ᱚᱱᱟ ᱵᱟᱹᱱᱩᱜᱼᱟ, ᱠᱷᱟᱹᱞᱤ ᱠᱚᱞ ᱴᱩᱠᱩ ᱜᱟᱱᱚᱜ ᱠᱟᱱᱟ᱾ ᱟᱫᱚ ᱛᱟᱦᱞᱮ ᱤᱧ ᱫᱚ ᱪᱤᱠᱟᱹᱛᱤᱧ ᱧᱟᱢᱟ? ᱚᱱᱟ ᱛᱮᱜᱮ ᱛᱚᱧ ᱠᱩᱞᱤᱭᱮ ᱠᱟᱱ ᱛᱟᱦᱮᱸᱫ᱾ ᱟᱸᱡᱚᱢ ᱢᱮ, ᱱᱚᱣᱟ ᱡᱟᱦᱟᱸᱭ ᱠᱚᱱᱯᱷᱟᱨᱮᱱᱥ ᱟᱠᱟᱫ, ᱡᱟᱦᱟᱸᱭ ᱱᱟᱢᱵᱟᱨ ᱮ ᱮᱢ ᱟᱠᱟᱫ, ᱨᱚᱵᱤ ᱦᱮᱢᱵᱨᱚᱢ᱾ ᱦᱮᱸ᱾ ᱵᱟᱵᱟ, ᱱᱚᱣᱟ ᱫᱚ ᱤᱧᱟᱹᱜ ᱠᱟᱱᱟ, ᱤᱧᱟᱹᱜ ᱠᱟᱱᱟ, ᱤᱧᱟᱹᱜ ᱠᱟᱱᱟ, ᱤᱧᱟᱹᱜ ᱠᱟᱱᱟ, ᱤᱧᱟᱹᱜ ᱠᱟᱱᱟ᱾ ᱦᱮᱸ᱾ ᱱᱚᱣᱟ ᱫᱚ ᱤᱧᱟᱹᱜ ᱱᱟᱢᱵᱟᱨ ᱠᱟᱱᱟ᱾ ᱱᱚᱣᱟ ᱱᱟᱢᱵᱟᱨ ᱫᱚ ᱤᱧ ᱴᱷᱮᱱ ᱫᱚ ᱥᱮᱵᱷ ᱫᱚ ᱵᱟᱹᱱᱩᱜᱼᱟ, ᱥᱮ ᱱᱚᱰᱮ ᱤᱧᱟᱹᱜ ᱱᱟᱢᱵᱟᱨ ᱫᱚ ᱡᱟᱦᱟᱸ ᱠᱷᱚᱱᱤᱧ ᱧᱟᱢ ᱟᱠᱟᱫᱼᱟ᱾ ᱦᱮᱸ, ᱱᱚᱣᱟ ᱱᱟᱢᱵᱟᱨ ᱫᱚ ᱤᱧᱟᱹᱜ ᱠᱟᱱᱟ᱾ ᱟᱫᱚ ᱱᱚᱣᱟ ᱱᱟᱢᱵᱟᱨ ᱨᱮᱜᱮ ᱟᱢ ᱫᱚ ᱯᱩᱨᱩᱫᱷᱩᱞ ᱤᱭᱟᱹ ᱢᱮᱱ ᱠᱟᱛᱮ ᱟᱞᱮ ᱫᱚᱞᱮ ᱟᱨᱚ ᱟᱹᱵᱤᱱᱟᱜ ᱵᱤᱱ ᱥᱩᱵᱤᱫᱷᱟ ᱟᱫᱟ᱾ ᱤᱧ ᱞᱟᱹᱭᱫᱟ ᱥᱮ ᱤᱧᱟᱹᱜ ᱥᱩᱵᱤᱫᱷᱟᱭ ᱵᱤᱱ ᱥᱮ᱾ ᱤᱧ ᱞᱟᱹᱭᱫᱟ ᱤᱧᱟᱹᱜ ᱫᱚ ᱵᱟᱹᱱᱩᱜ ᱛᱤᱧᱟᱹ ᱚᱱᱠᱟᱱ ᱯᱷᱳᱱ ᱫᱚ, ᱤᱧᱟᱹᱜ ᱯᱷᱳᱱ ᱫᱚ ᱠᱟᱹᱴᱤᱡ ᱯᱷᱳᱱ ᱠᱟᱱᱟ᱾ ᱟᱫᱚᱧ ᱞᱟᱹᱭᱫᱟ ᱡᱮ ᱚᱱᱟᱨᱮ ᱤᱧ ᱫᱚ ᱵᱟᱹᱧ ᱵᱩᱡᱽ ᱫᱟᱲᱮᱭᱟᱜ ᱠᱟᱱᱟ, ᱚᱱᱟᱛᱮ ᱯᱷᱤ ᱴᱟᱜ ᱛᱤᱱᱟᱹᱜ ᱟᱨ ᱚᱠᱟ ᱨᱮᱡᱤᱥᱴᱨᱮᱥᱚᱱ ᱯᱟᱞᱮᱱ ᱯᱮ ᱦᱟᱛᱟᱣᱟ, ᱱᱩᱠᱩ ᱨᱳᱡᱽ ᱵᱷᱮᱞᱤ ᱞᱮᱠᱟ ᱯᱟᱞᱮᱱ ᱯᱮ ᱵᱟᱜᱟ? ᱱᱚᱰᱮ ᱫᱚ ᱵᱟᱜᱟᱱᱟᱜ ᱪᱮᱫ ᱦᱚᱸ ᱵᱟᱹᱱᱩᱜᱼᱟ᱾ ᱟᱫᱚ ᱜᱮᱨᱮᱱᱴᱤ ᱫᱚ ᱪᱤᱠᱟᱹᱛᱮ ᱜᱚᱢᱠᱮ? ᱩᱱᱠᱩ ᱜᱮᱨᱮᱱᱴᱤ ᱮᱢ ᱦᱩᱭᱩᱜᱼᱟ᱾ ᱦᱟᱱᱠᱩ ᱜᱮᱨᱮᱱᱴᱤ ᱵᱟᱞᱟ ᱠᱚ ᱚᱱᱠᱟ ᱫᱟᱹᱲ ᱠᱮᱫᱟ, ᱜᱮᱨᱮᱱᱴᱤ ᱵᱟᱞᱟ ᱠᱚ ᱫᱟᱹᱲ ᱠᱮᱫᱟ, ᱫᱚᱢᱮ ᱠᱚ ᱜᱮᱨᱮᱱᱴᱤ ᱟᱫ ᱞᱮᱭᱟ ᱡᱮ 5-6 ᱵᱚᱪᱷᱚᱨ ᱨᱮ ᱰᱚᱵᱚᱞ ᱦᱚᱵᱮ ᱜᱮ, ᱞᱟᱹᱭ ᱟᱛᱚ ᱠᱚ ᱫᱟᱹᱲ ᱠᱮᱫᱟ᱾ ᱱᱚᱰᱮ ᱫᱚ ᱪᱮᱫ ᱰᱚᱵᱚᱞ ᱯᱷᱚᱵᱚᱞ ᱨᱮᱱᱟᱜ ᱡᱟᱭᱜᱟ ᱵᱟᱹᱱᱩᱜᱼᱟ, ᱱᱚᱰᱮ ᱢᱟᱱᱤ ᱥᱠᱤᱢ ᱫᱚ ᱵᱟᱹᱱᱩᱜᱼᱟ᱾ ᱛᱟᱦᱞᱮ ᱚᱱᱮ ᱵᱟᱝ, ᱵᱟᱝ, ᱟᱫᱚ ᱱᱚᱜᱼᱚᱭ ᱛᱚ, ᱟᱫᱚ ᱯᱟᱞᱮᱱ ᱚᱱᱟ ᱮᱠᱟᱰᱮᱢᱤ ᱯᱟᱞᱮᱱ ᱵᱚᱱᱫᱚᱜᱼᱟ᱾ ᱱᱤᱛᱚᱜ ᱫᱷᱟᱹᱵᱤᱡ ᱟᱨᱚ 5 ᱢᱤᱱᱤᱴ ᱪᱟᱞᱟᱣ ᱮᱱᱟ᱾ ᱦᱟᱱᱛᱮ ᱱᱟᱛᱮ ᱠᱟᱛᱷᱟ ᱪᱟᱞᱟᱜ ᱠᱟᱱᱟ᱾ ᱛᱟᱦᱞᱮ ᱟᱯᱮ ᱫᱚ ᱵᱟᱝ ᱫᱚᱨᱠᱟᱨ ᱛᱟᱯᱮ, ᱥᱴᱩᱰᱮᱱᱴ ᱵᱟᱝ ᱫᱚᱨᱠᱟᱨ ᱛᱟᱯᱮ ᱡᱟᱹᱱᱤᱡ ᱠᱷᱟᱱ, ᱡᱟᱧ ᱵᱩᱡᱷᱟᱹᱣ ᱮᱫᱟ᱾ ᱚᱱᱟ ᱞᱟᱹᱜᱤᱫ ᱜᱮᱛᱚ ᱡᱷᱚᱛᱚ ᱮᱢᱚᱜ ᱠᱟᱱᱟ, ᱚᱱᱟ ᱢᱟ ᱵᱟᱯᱮ ᱨᱮᱵᱮᱱ ᱠᱟᱱ᱾ ᱛᱟᱦᱞᱮ ᱥᱴᱩᱰᱮᱱᱴ ᱡᱩᱫᱤ, ᱟᱸᱡᱚᱢ ᱢᱮ ᱜᱚᱢᱠᱮ, ᱥᱴᱩᱰᱮᱱᱴ ᱡᱩᱫᱤ ᱫᱚᱨᱠᱟᱨ, ᱛᱤᱱᱟᱹᱜ ᱯᱚᱨᱤᱥᱮᱵᱟ? ᱵᱟᱝ, ᱟᱫᱚ ᱞᱟᱹᱭ ᱯᱮ ᱛᱟᱦᱞᱮ, ᱟᱞᱮ ᱞᱟᱹᱜᱤᱫ ᱫᱚ ᱵᱟᱝ ᱠᱟᱱᱟ ᱱᱚᱣᱟ ᱫᱚ, ᱩᱱᱠᱩ ᱠᱤᱥᱟᱹᱬ ᱦᱚᱲ ᱞᱟᱹᱜᱤᱫ ᱜᱮ᱾ ᱟᱞᱮᱭᱟᱜ ᱛᱚ ᱚᱱᱠᱟᱱ ᱦᱟᱰᱟᱜ ᱞᱮᱠᱟᱱ ᱯᱷᱳᱱ ᱫᱚ ᱵᱟᱹᱱᱩᱜᱼᱟ᱾ ᱥᱮᱪᱮᱫ ᱡᱟᱭᱜᱟ ᱫᱚ ᱨᱮᱸᱜᱮᱡ ᱠᱤᱥᱟᱹᱬ ᱫᱷᱚᱨᱚᱢ ᱥᱟᱞᱟᱜ ᱥᱟᱹᱜᱟᱹᱭ ᱵᱟᱹᱱᱩᱜᱼᱟ᱾ ᱟᱫᱚ ᱛᱟᱦᱞᱮ ᱟᱞᱮ ᱞᱟᱹᱜᱤᱫ ᱥᱩᱵᱤᱫᱷᱟ ᱞᱟᱹᱭ ᱯᱮ᱾ ᱟᱞᱮ ᱫᱚ, ᱟᱸᱡᱚᱢ ᱜᱚᱢᱠᱮ, ᱟᱞᱮ ᱫᱚ ᱚᱱᱠᱟᱱ ᱯᱷᱳᱱ ᱛᱮᱫᱚ ᱵᱟᱞᱮ ᱫᱟᱲᱮᱭᱟᱜᱼᱟ᱾ ᱟᱢ ᱞᱟᱹᱭ ᱫᱟᱢ ᱯᱷᱳᱱ ᱨᱤᱧ ᱵᱷᱮᱡᱟ ᱟᱯᱮᱭᱟ ᱦᱳᱣᱟᱴᱥᱮᱯ, ᱟᱞᱮ ᱫᱚ ᱦᱳᱣᱟᱴᱥᱮᱯ ᱦᱚᱸ ᱵᱟᱹᱱᱩᱜᱼᱟ᱾ ᱟᱞᱮᱭᱟᱜ ᱫᱚ ᱠᱟᱹᱴᱤᱡ ᱯᱷᱳᱱ ᱠᱟᱱᱟ, ᱱᱟᱱᱦᱟ ᱯᱷᱳᱱ ᱠᱟᱱᱟ, ᱚᱱᱟᱛᱮ ᱠᱚᱞ ᱴᱩᱠᱩ ᱜᱟᱱᱚᱜ ᱠᱟᱱᱟ, ᱟᱸᱡᱚᱢ ᱜᱟᱱᱚᱜ ᱠᱟᱱᱟ᱾ ᱢᱤᱫᱴᱤᱡ ᱠᱟᱛᱷᱟ ᱟᱸᱡᱚᱢ ᱢᱮ, ᱡᱟᱦᱟᱸᱭ ᱥᱟᱞᱟᱜ ᱟᱢ ᱠᱚᱱᱯᱷᱟᱨᱮᱱᱥ ᱠᱟᱜ ᱟᱢ, ᱩᱱᱤ ᱴᱷᱮᱱ ᱫᱚ ᱱᱚᱣᱟ ᱡᱷᱚᱛᱚ ᱡᱤᱱᱤᱥ ᱦᱮᱸ, ᱦᱮᱸ, ᱩᱱᱤ ᱢᱟᱛᱚ ᱫᱩᱨᱜᱟᱯᱩᱨ ᱨᱮᱱ ᱠᱟᱱᱟᱭ᱾ ᱜᱚᱝᱠᱮ, ᱢᱤᱫ ᱦᱚᱲ ᱠᱳᱞᱠᱟᱛᱟ ᱠᱷᱚᱱᱮ ᱨᱚᱲ ᱮᱫᱟ, ᱢᱤᱫ ᱦᱚᱲ ᱫᱩᱨᱜᱟᱯᱩᱨ ᱠᱷᱚᱱᱮ ᱨᱚᱲ ᱮᱫᱟ, ᱟᱨ ᱤᱧ ᱨᱚᱲ ᱠᱟᱱᱟ ᱯᱩᱨᱩᱞᱤᱭᱟᱹ ᱠᱷᱚᱱ᱾ ᱛᱟᱦᱞᱮ ᱤᱧ ᱪᱤᱠᱟᱹᱛᱤᱧ ᱤᱭᱟᱹᱭᱟ, ᱱᱚᱣᱟ ᱨᱮᱱᱟᱜ ᱡᱳᱜᱟᱡᱳᱜᱽ ᱤᱧ ᱛᱟᱵᱚᱱ ᱯᱮ᱾ ᱟᱞᱟᱫᱟ ᱡᱳᱜᱟᱡᱳᱜᱽ ᱠᱷᱟᱱ ᱫᱚ ᱯᱟᱨᱥᱚᱱᱟᱞ ᱮᱢ ᱯᱷᱳᱱ ᱠᱮᱭᱟ, ᱠᱚᱱᱯᱷᱟᱨᱮᱱᱥ ᱫᱚ ᱵᱟᱝ ᱠᱚᱨᱟᱣ ᱠᱮᱭᱟ᱾ ᱵᱟᱝ, ᱵᱟᱝ, ᱱᱩᱠᱩ ᱠᱚ ᱠᱚᱱᱯᱷᱟᱨᱮᱱᱥ ᱠᱟᱹᱫᱤᱧ ᱫᱚ᱾ ᱳ ᱦᱳ ᱦᱳ, ᱤᱧ ᱫᱚ ᱟᱫᱚ ᱪᱤᱠᱟᱹᱛᱮ, ᱟᱞᱮ ᱢᱩᱨᱩᱠ ᱦᱚᱲ ᱜᱮᱯᱮ ᱪᱟᱵᱟ ᱞᱮᱭᱟ᱾ ᱞᱟᱹᱭᱫᱟᱹᱧ, ᱤᱧ ᱫᱚ ᱛᱟᱦᱞᱮ ᱪᱤᱠᱟᱹᱛᱮᱧ ᱤᱭᱟᱹᱭᱟ, ᱢᱟᱱᱮᱧ ᱥᱮᱪᱮᱫᱚᱜᱼᱟ? ᱤᱧ ᱱᱚᱣᱟ ᱠᱷᱮᱨᱣᱟᱞ ᱥᱟᱶᱛᱟ ᱨᱮᱱᱟᱜ ᱵᱟᱰᱟᱭ ᱥᱟᱱᱟᱧ ᱠᱟᱱᱟ ᱟᱹᱰᱤ ᱠᱤᱪᱷᱩ, ᱢᱮᱱᱠᱷᱟᱱ ᱤᱧ ᱥᱮᱪᱮᱫᱚᱜ ᱟᱹᱧ ᱪᱤᱠᱟᱹᱛᱮ? ᱡᱷᱚᱛᱚ ᱜᱮᱢ ᱥᱮᱪᱮᱫᱚᱜᱼᱟ᱾ ᱦᱮᱸ᱾ ᱢᱮᱱᱠᱷᱟᱱ ᱟᱢ ᱢᱟ ᱚᱸᱰᱮ ᱥᱟᱱᱟ ᱜᱮ ᱵᱟᱝ ᱵᱩᱡᱷᱟᱹᱣ ᱢᱮ ᱫᱚ᱾ ᱚᱠᱟ ᱴᱷᱮᱱ ᱵᱟᱝ ᱥᱟᱱᱟ ᱵᱩᱡᱷᱟᱹᱣᱤᱧ ᱠᱟᱱᱟ? ᱟᱯᱮ ᱢᱟ ᱯᱷᱳᱱ ᱛᱮ ᱵᱟᱝ ᱯᱮ ᱨᱚᱲ ᱫᱚ, ᱯᱷᱳᱱ ᱛᱮ ᱢᱟ ᱵᱟᱯᱮ ᱞᱟᱹᱭ ᱫᱚ᱾ ᱟᱯᱮ ᱫᱚ ᱞᱟᱹᱭ ᱫᱚ ᱯᱩᱭᱥᱟᱹ ᱮᱢ ᱠᱟᱛᱮ ᱯᱮ ᱥᱮᱪᱮᱫ ᱠᱚᱣᱟ᱾ ᱟᱫᱚ ᱯᱩᱭᱥᱟᱹ ᱮᱢ ᱠᱟᱛᱮ ᱥᱮᱪᱮᱫ ᱫᱚ ᱟᱞᱮ ᱫᱚ ᱛᱟᱦᱞᱮ ᱛᱤᱱᱟᱹᱜ ᱯᱩᱭᱥᱟᱹ ᱞᱟᱜᱟᱜᱼᱟ? ᱵᱷᱩᱞᱚᱜ ᱠᱟᱱ ᱛᱟᱯᱮᱭᱟ᱾ ᱵᱷᱩᱞᱚᱜ ᱠᱟᱱᱟ, ᱵᱷᱩᱞᱚᱜ ᱠᱟᱱᱟ᱾ ᱛᱟᱦᱞᱮ ᱚᱱᱟ ᱮᱰᱢᱤᱥᱚᱱ ᱯᱷᱤ ᱫᱚ ᱪᱮᱫ ᱨᱮᱱᱟᱜ? ᱦᱟᱯᱮ, ᱦᱟᱯᱮ, ᱜᱚᱝᱠᱮ, ᱮᱠᱟᱰᱮᱢᱤ ᱨᱮᱱᱟᱜ ᱮᱰᱢᱤᱥᱚᱱ ᱯᱷᱤ ᱫᱚ ᱪᱮᱫ ᱨᱮᱱᱟᱜ? ᱟᱨᱚ ᱯᱩᱨᱟᱹ ᱠᱟᱛᱷᱟ ᱟᱸᱡᱚᱢ ᱢᱮ᱾ ᱟᱫᱷᱟ ᱠᱟᱛᱷᱟ ᱫᱚ ᱟᱞᱚᱢ ᱟᱸᱡᱚᱢᱟ᱾ ᱯᱩᱭᱥᱟᱹᱢ ᱮᱢ ᱠᱮᱫ, ᱟᱢ ᱡᱟᱦᱟᱸ ᱛᱤᱱᱟᱹᱜ ᱯᱷᱤᱥ ᱢᱮᱱᱟᱜᱼᱟ, ᱡᱷᱚᱛᱚ ᱚᱱᱟ ᱰᱚᱵᱚᱞ ᱯᱷᱤ ᱮᱢ ᱠᱟᱛᱮ ᱪᱮᱫᱚᱜ ᱟᱢ ᱠᱤ? ᱟᱫᱚ ᱥᱩᱫᱷᱩ ᱴᱤᱭᱩᱥᱚᱱ ᱛᱮᱫᱚ ᱵᱟᱝ ᱦᱩᱭᱩᱜᱼᱟ, ᱚᱱᱟ ᱥᱮᱱ ᱠᱟᱛᱮ ᱪᱮᱫᱚᱜ ᱦᱩᱭᱩᱜ ᱛᱟᱢᱟ, ᱞᱟᱭᱤᱵᱷ ᱮᱱᱰ ᱯᱨᱮᱠᱴᱤᱠᱟᱞ᱾ ᱦᱮᱸ ᱛᱚ᱾ ᱦᱮᱸ ᱛᱚ ᱜᱚᱢᱠᱮ, ᱟᱫᱚ ᱥᱮᱱ ᱠᱟᱛᱮ ᱞᱮ ᱨᱩᱣᱟᱹᱲ ᱦᱤᱡᱩᱜᱼᱟ ᱠᱤ? ᱟᱫᱚ ᱜᱷᱮᱸᱴ ᱯᱚᱴᱚᱢ ᱫᱚ ᱚᱱᱠᱟ ᱞᱮ ᱥᱟᱯᱲᱟᱣ ᱤᱫᱤᱭᱟ ᱥᱮ, ᱚᱱᱟ ᱜᱮ ᱡᱤᱱᱤᱥᱴᱟ ᱵᱟᱢ ᱞᱟᱹᱭ ᱫᱟᱲᱮᱭᱟᱜ ᱠᱟᱱᱟ᱾ ᱡᱷᱚᱛᱚ ᱜᱮ, ᱡᱩᱫᱤ ᱟᱢ ᱥᱟᱱᱟ ᱢᱮᱱᱟᱜ ᱛᱟᱢ ᱠᱷᱟᱱ ᱫᱚ ᱚᱸᱰᱮ ᱟᱢ ᱞᱟᱦᱟ ᱫᱚᱢᱮ ᱥᱟᱱᱟ, ᱟᱨᱚ ᱚᱠᱟ ᱞᱮᱠᱟ ᱠᱟᱛᱮᱧ ᱵᱩᱡᱷᱟᱹᱣ ᱢᱮᱭᱟ ᱜᱚᱢᱠᱮ, ᱤᱧᱟᱹᱜ ᱚᱱᱛᱚᱨ ᱨᱮᱱᱟᱜ ᱠᱟᱛᱷᱟ ᱪᱤᱠᱟᱹᱛᱤᱧ ᱞᱟᱹᱭ ᱥᱚᱫᱚᱨ ᱫᱟᱲᱮᱭᱟᱢᱟ? ᱡᱷᱚᱛᱚ ᱜᱮᱢ ᱞᱟᱹᱭ ᱥᱚᱫᱚᱨ ᱫᱟᱲᱮᱭᱟᱜᱼᱟ, ᱡᱟᱦᱟᱸ ᱞᱮᱠᱟᱛᱮ ᱚᱱᱟ ᱠᱚᱱᱯᱷᱟᱨᱮᱱᱥ ᱨᱮᱱᱟᱜ ᱩᱱᱠᱩ ᱥᱟᱞᱟᱜ ᱜᱮ ᱡᱳᱜᱟᱡᱳᱜᱽ ᱢᱮ ᱦᱟᱸᱜ, ᱡᱟᱦᱟᱸᱭ ᱩᱱᱤᱭᱟᱜ ᱦᱳᱣᱟᱴᱥᱮᱯ ᱢᱮᱱᱟᱜ ᱛᱟᱭᱟ, ᱩᱱᱤ ᱰᱤᱴᱮᱞᱥ ᱤᱧ ᱵᱷᱮᱡᱟ ᱟᱨᱚᱭ ᱞᱟᱹᱭ ᱠᱮᱫ, ᱢᱮᱛᱟᱢ ᱠᱟᱹᱱᱟᱹᱧ, ᱟᱸᱡᱚᱢ ᱢᱮ, ᱨᱚᱵᱤᱱ ᱵᱟᱹᱵᱩᱣᱟᱜ ᱫᱩᱨᱜᱟᱯᱩᱨ ᱨᱮ ᱚᱲᱟᱜ ᱛᱟᱭ, ᱱᱩᱭ ᱟᱨ ᱢᱤᱫᱴᱟᱝ ᱜᱚᱢᱠᱮᱭᱟᱜ ᱠᱳᱞᱠᱟᱛᱟ ᱨᱮ, ᱟᱨ ᱤᱧ ᱦᱤᱱᱟᱹᱧᱟ ᱯᱩᱨᱩᱞᱤᱭᱟᱹ ᱨᱮ, ᱟᱨ ᱢᱤᱫᱴᱟᱝ ᱜᱚᱢᱠᱮ ᱦᱟᱹᱱᱤ ᱤᱭᱟᱹ ᱫᱷᱟᱨᱮ, ᱱᱚᱣᱟ ᱵᱟᱨᱟᱠᱚᱨ ᱥᱮ ᱪᱮᱫ ᱠᱚ ᱞᱟᱹᱭᱟ, ᱚᱱᱟ ᱫᱷᱟᱨᱮ, ᱦᱟᱹᱱᱤ ᱟᱥᱟᱱᱥᱳᱞ ᱫᱷᱟᱨᱮ ᱨᱤᱱᱤᱡ᱾ ᱛᱟᱦᱞᱮ ᱤᱧ ᱟᱫᱚ, ᱤᱧ ᱢᱟ ᱯᱩᱨᱩᱞᱤᱭᱟᱹ ᱛᱟᱞᱟ ᱨᱤᱱᱤᱡ ᱦᱚᱲ ᱠᱟᱹᱱᱟᱹᱧ᱾ ᱟᱫᱚ ᱩᱱᱠᱩ ᱥᱟᱞᱟᱜ ᱡᱳᱜᱟᱡᱳᱜᱽ ᱵᱟᱹᱱᱩᱜ ᱛᱮ? ᱯᱷᱳᱱ ᱛᱮ ᱡᱳᱜᱟᱡᱳᱜᱽ᱾ ᱟᱫᱚ ᱛᱚ ᱩᱱᱠᱩ ᱠᱚ ᱡᱳᱜᱟᱡᱳᱜᱽ ᱠᱟᱛᱮ ᱵᱟᱲᱟᱭ ᱦᱚᱪᱚ ᱢᱮ᱾ ᱵᱟᱝ, ᱟᱫᱚ ᱤᱧ ᱫᱚ ᱠᱟᱹᱴᱤᱡ ᱯᱷᱳᱱ ᱛᱮᱫᱚ ᱪᱤᱠᱟᱹ ᱟᱨᱚ? ᱜᱚᱝᱠᱮ, ᱚᱠᱟ ᱯᱷᱤ? ᱟᱸᱡᱚᱢ, ᱢᱚᱬᱮ ᱜᱚᱴᱟᱝ ᱠᱳᱨᱥ ᱮᱢ ᱞᱟᱹᱭ ᱠᱮᱫᱟ, ᱜᱚᱝᱠᱮ, ᱜᱚᱝᱠᱮ, ᱢᱚᱬᱮ ᱢᱤᱫᱴᱤᱡ ᱠᱟᱛᱷᱟ ᱦᱩᱭᱩᱜ ᱠᱟᱱᱟ, ᱟᱨᱚ ᱵᱟᱹᱲᱛᱤ ᱤᱫᱤᱜ ᱠᱟᱱᱟ᱾ ᱵᱟᱵᱟ, ᱵᱟᱹᱲᱛᱤ ᱫᱚ ᱵᱟᱝ, ᱟᱸᱡᱚᱢ ᱢᱮ, ᱦᱟᱯᱮ, ᱦᱟᱯᱮ, ᱟᱯᱮ ᱥᱴᱩᱰᱮᱱᱴ ᱫᱚᱨᱠᱟᱨ ᱛᱟᱯᱮ ᱥᱮ ᱵᱟᱝ? ᱜᱚᱝᱠᱮ, ᱥᱴᱩᱰᱮᱱᱴ ᱫᱚᱨᱠᱟᱨ ᱛᱟᱯᱮ ᱥᱮ ᱵᱟᱝ? ᱜᱚᱝᱠᱮ, ᱥᱴᱩᱰᱮᱱᱴ ᱫᱚᱨᱠᱟᱨ ᱛᱟᱯᱮ ᱥᱮ ᱵᱟᱝ? ᱡᱷᱚᱛᱚ ᱜᱮ ᱫᱚᱨᱠᱟᱨ ᱢᱮᱱᱟᱜᱼᱟ, ᱡᱟᱦᱟᱸ ᱫᱚᱨᱠᱟᱨ ᱢᱮᱱᱟᱜᱼᱟ, ᱩᱱᱤ ᱡᱟᱦᱟᱸ ᱥᱮᱪᱮᱫ ᱥᱟᱱᱟ ᱢᱮᱱᱟᱜᱼᱟ, ᱩᱱᱤᱭᱟᱜ ᱫᱚᱨᱠᱟᱨ᱾ ᱤᱧᱟᱹᱜ ᱫᱚᱢᱮ ᱥᱟᱱᱟᱢᱟ, ᱥᱮᱪᱮᱫ ᱨᱮᱱᱟᱜ ᱫᱚᱢᱮ ᱥᱟᱱᱟ ᱛᱤᱧ ᱤᱧᱟᱹᱜ, ᱟᱫᱚ ᱪᱤᱠᱟᱹᱛᱤᱧ ᱵᱷᱚᱨᱛᱤᱜᱼᱟ, ᱚᱱᱟᱧ ᱵᱟᱹᱧ ᱵᱩᱡᱽ ᱫᱟᱲᱮᱭᱟᱜ ᱠᱟᱱᱟ᱾ ᱟᱫᱚ ᱟᱸᱡᱚᱢ ᱢᱮ, ᱦᱮᱸ᱾ ᱡᱟᱦᱟᱸᱭ ᱥᱟᱞᱟᱜ ᱡᱳᱜᱟᱡᱳᱜᱽ ᱠᱟᱛᱮ, ᱟᱨ ᱱᱤᱥᱪᱚᱭ ᱠᱟᱹᱴᱤᱡ ᱯᱷᱳᱱ ᱛᱟᱢ ᱠᱷᱟᱱ ᱫᱚ ᱚᱱᱟ ᱥᱳᱥᱟᱞ ᱢᱤᱰᱤᱭᱟ ᱨᱮᱱᱟᱜ ᱠᱷᱚᱵᱚᱨ ᱫᱚ ᱵᱟᱢ ᱵᱟᱲᱟᱭ ᱠᱟᱜᱼᱟ᱾ ᱵᱟ, ᱤᱧ ᱫᱚ ᱱᱩᱠᱩ ᱠᱚ ᱩᱫᱩᱜ ᱤᱧ ᱞᱟᱹᱭᱟᱹᱧ ᱠᱟᱱ ᱫᱚ, ᱞᱟᱹᱭᱟᱹᱧ ᱠᱟᱱᱟ ᱠᱚ ᱱᱚᱝᱠᱟ ᱚᱱᱟ ᱠᱟᱲᱢᱩ ᱠᱟᱲᱢᱩ ᱠᱚ ᱤᱭᱟᱹ ᱠᱟᱫᱟ᱾ ᱦᱳᱭ, ᱦᱳᱭ, ᱦᱳᱭ᱾ ᱡᱟᱦᱟᱸᱭ ᱜᱮ ᱩᱫᱩᱜ ᱠᱟᱫ ᱢᱮᱭᱟ, ᱩᱱᱤ ᱤᱧ ᱢᱮᱥᱮᱡᱽ ᱟᱹᱧ ᱢᱮ, ᱟᱨ ᱩᱱᱤ ᱤᱧ ᱡᱚᱛᱚ ᱰᱤᱴᱮᱞᱥ ᱵᱷᱮᱡᱟ ᱠᱟᱜ, ᱚᱱᱟᱛᱮ ᱟᱢ ᱯᱷᱳᱱ ᱠᱟᱛᱮ ᱧᱮᱞ ᱢᱮ᱾ ᱟᱪᱪᱷᱟ᱾ ᱱᱤᱭᱟᱹ ᱜᱮ ᱢᱩᱪᱟᱹᱫ ᱠᱟᱛᱷᱟ᱾ ᱦᱚᱸ᱾ ᱟᱨ ᱱᱤᱛᱚᱜ ᱫᱚᱧ ᱫᱚᱦᱚᱭᱮᱫᱟ᱾